ᱡᱟᱦᱟᱸ ᱟᱸᱥ ᱛᱟᱦᱮᱸ ᱠᱟᱱᱟ, ᱩᱭᱦᱟᱹᱨ ᱛᱟᱦᱮᱸ ᱠᱟᱱᱟ, ᱠᱩᱠᱢᱩ ᱛᱟᱦᱮᱸ ᱠᱟᱱᱟ, ᱛᱮᱦᱮᱧ ᱱᱚᱣᱟ ᱡᱩᱢᱤᱫᱚᱜ ᱨᱮᱱᱟᱜ, ᱚᱱᱟ ᱡᱩᱢᱤᱫᱚᱜ ᱚᱠᱛᱚ ᱫᱚ ᱛᱮᱦᱮᱧ ᱱᱚᱰᱮ ᱚᱱᱟ ᱚᱠᱛᱚ ᱥᱮᱴᱮᱨ ᱟᱠᱟᱱᱟ᱾ ᱚᱱᱟ ᱠᱷᱟᱹᱛᱤᱨ ᱛᱮᱦᱮᱧ ᱡᱟᱦᱟᱸ ᱠᱩᱨᱩᱢᱩᱴᱩ ᱠᱟᱛᱮ ᱱᱚᱣᱟ ᱟᱹᱛᱩ ᱨᱤᱱ ᱟᱵᱚᱨᱤᱱ ᱢᱟᱹᱡᱷᱤ, ᱜᱚᱰᱮᱛ, ᱯᱟᱨᱜᱟᱱᱟ, ᱵᱷᱚᱞᱚ ᱵᱷᱟᱹᱭ ᱠᱚ ᱡᱟᱦᱟᱸ ᱠᱚ ᱠᱩᱨᱩᱢᱩᱴᱩ ᱠᱟᱛᱮ ᱛᱮᱦᱮᱧ ᱟᱵᱚ ᱠᱚ ᱡᱩᱢᱤᱫ ᱟᱠᱟᱫ ᱵᱚᱱᱟ, ᱚᱱᱟ ᱡᱩᱢᱤᱫ ᱜᱮ ᱛᱮᱦᱮᱧ ᱥᱟᱹᱨᱤᱜ ᱛᱟᱵᱚᱱ ᱢᱟ᱾ ᱟᱨ ᱚᱱᱟᱛᱮ ᱛᱮᱦᱮᱧ ᱥᱟᱱᱟᱢ ᱦᱚᱲ ᱵᱚᱱ ᱱᱮᱣᱛᱟ ᱟᱠᱟᱫ ᱠᱚᱣᱟ ᱟᱨ ᱥᱮᱴᱮᱨ ᱨᱮᱠᱚ ᱢᱮᱱᱟᱜ ᱠᱚᱣᱟ᱾ ᱟᱫᱚ ᱛᱮᱦᱮᱧ ᱚᱠᱛᱚ ᱢᱟ ᱵᱟᱹᱭ ᱵᱟᱹᱭ ᱛᱮᱜᱮ ᱯᱚᱞᱚᱢ ᱤᱫᱤᱭᱮᱱᱟ᱾ ᱟᱫᱚ ᱟᱹᱞᱤᱧᱟᱜ ᱩᱭᱦᱟᱹᱨ ᱫᱚ ᱡᱟᱹᱥᱛᱤ ᱵᱟᱝ ᱢᱮᱱ ᱠᱟᱛᱮ ᱥᱟᱱᱟᱢ ᱠᱚ ᱡᱟᱦᱟᱸ ᱞᱮᱠᱟ ᱵᱚᱱ ᱥᱮᱴᱮᱨ ᱟᱠᱟᱱᱟ ᱟᱨ ᱡᱟᱦᱟᱸᱭ ᱠᱚᱦᱚᱸ ᱥᱮᱴᱮᱨ ᱨᱮ ᱢᱮᱱᱟᱜ ᱵᱚᱱᱟ, ᱱᱚᱣᱟ ᱥᱩᱨ ᱛᱮᱵᱚᱱ ᱦᱤᱡᱩᱜ ᱢᱟ᱾ ᱛᱮᱦᱮᱧ ᱟᱹᱰᱤ ᱟᱹᱰᱤ ᱥᱟᱹᱜᱩᱱ ᱫᱟᱨᱟᱢᱤᱧ ᱪᱟᱞ ᱟᱠᱚᱣᱟ ᱟᱵᱚᱨᱮᱱ ᱯᱮᱥᱟ ᱢᱮᱢᱵᱟᱨ ᱜᱚᱢᱠᱮ ᱠᱚ᱾ ᱟᱨ ᱛᱮᱦᱮᱧᱟᱜ ᱱᱚᱣᱟ ᱢᱤᱫᱩᱱ ᱟᱨ ᱵᱟᱝ ᱱᱚᱣᱟ ᱟᱠᱷᱲᱟ ᱛᱮᱦᱮᱧ ᱠᱤᱱ ᱪᱟᱞᱟᱣᱟ, ᱩᱱᱠᱤᱱ ᱫᱚᱠᱤᱱ ᱦᱩᱭᱩᱜ ᱠᱟᱱᱟ ᱥᱩᱫᱟᱢ ᱥᱚᱨᱮᱱ ᱛᱟᱹᱠᱤᱱ᱾ ᱛᱚᱵᱮ ᱛᱮᱦᱮᱧ ᱱᱚᱣᱟ ᱢᱟᱭᱠᱨᱳᱯᱷᱳᱱ ᱩᱱᱤ ᱥᱩᱫᱟᱢ ᱜᱚᱢᱠᱮ ᱛᱟᱹᱠᱤᱱ ᱤᱧ ᱪᱟᱞ ᱟᱹᱠᱤᱱ ᱠᱟᱱᱟ᱾ ᱦᱟᱥᱟ ᱥᱚᱢᱯᱚᱛᱤ ᱠᱤᱥᱟᱹᱬ ᱜᱮ ᱛᱟᱦᱮᱸ ᱡᱚᱜ ᱠᱚ, ᱩᱱ ᱡᱚᱠᱷᱟᱡ ᱫᱚ ᱠᱤᱥᱟᱹᱬ ᱠᱚ ᱛᱟᱦᱮᱸ ᱠᱟᱱᱟ᱾ ᱛᱚ ᱟᱫᱚ ᱩᱱᱤ ᱡᱚᱢᱤᱫᱟᱨ ᱪᱮᱫ ᱮ ᱪᱤᱠᱟᱹ ᱠᱮᱜᱼᱟ ᱡᱮ ᱫᱷᱚᱱ ᱥᱚᱢᱯᱚᱛᱤ ᱵᱤᱞᱟᱹ ᱞᱤᱪᱷᱮ, ᱛᱚ ᱟᱫᱚ ᱱᱚᱝᱠᱟ ᱥᱟᱺᱜᱤᱧ ᱠᱚᱥᱮᱱ ᱫᱟᱬᱟᱱ ᱞᱟᱹᱜᱤᱫ ᱟᱡ ᱢᱤᱫᱴᱟᱝ ᱢᱟᱱᱮ ᱜᱟᱫᱷᱟᱭ ᱠᱤᱨᱤᱧ ᱠᱮᱫᱮᱭᱟ᱾ ᱪᱤᱞᱤ ᱠᱤᱨᱤᱧ ᱠᱮᱫᱮᱭᱟ? ᱜᱟᱫᱷᱟᱭ ᱠᱤᱨᱤᱧ ᱠᱮᱫᱮᱭᱟ᱾ ᱟᱫᱚ ᱩᱱᱤ ᱪᱚᱴ ᱨᱮ ᱫᱮᱡ ᱠᱟᱛᱮ ᱟᱡ ᱫᱚ, ᱟᱵᱚ ᱡᱮᱢᱛᱤ ᱢᱚᱴᱚᱨ ᱥᱟᱭᱠᱮᱞ ᱫᱮᱡ ᱠᱟᱛᱮ ᱯᱮᱲᱟ ᱚᱲᱟᱜ ᱵᱚᱱ ᱪᱟᱞᱟᱜ ᱠᱟᱱᱟ, ᱦᱟᱴ ᱵᱚᱱ ᱪᱟᱞᱟᱜ ᱠᱟᱱᱟ, ᱵᱟᱡᱟᱨ ᱵᱚᱱ ᱪᱟᱞᱟᱜ ᱠᱟᱱᱟ, ᱚᱱᱠᱟ ᱜᱮ ᱩᱱᱤ ᱦᱚᱸ ᱜᱟᱫᱷᱟ ᱪᱮᱛᱟᱱ ᱨᱮ ᱫᱩᱲᱩᱵ ᱠᱟᱛᱮ ᱟᱹᱠᱤᱱ ᱵᱟᱨ ᱵᱩᱰᱷᱟᱹ ᱵᱩᱲᱦᱤ ᱡᱟᱦᱟᱸ ᱠᱚᱥᱮᱱ ᱠᱤᱱ ᱪᱟᱞᱟᱜᱼᱟ᱾ ᱛᱚ ᱢᱤᱫ ᱫᱤᱱ ᱟᱫᱚ ᱟᱹᱠᱤᱱ ᱵᱩᱰᱷᱟᱹ ᱵᱩᱲᱦᱤ ᱠᱤᱱ ᱨᱚᱯᱚᱲᱮᱱᱟ᱾ ᱟᱫᱚ ᱠᱤᱱ ᱢᱮᱱᱟ, "ᱛᱮᱦᱮᱧ ᱫᱚ ᱵᱟᱡᱟᱨ ᱞᱟᱝ ᱪᱟᱞᱟᱜᱼᱟ᱾" ᱟᱫᱚ ᱤᱱᱟᱹ ᱠᱷᱟᱱ ᱵᱩᱰᱷᱤ ᱛᱟᱭ ᱢᱮᱛᱟᱭ ᱠᱟᱱᱟ, "ᱴᱷᱤᱠ ᱜᱮᱭᱟ, ᱛᱚᱵᱮ ᱟᱢ ᱥᱚᱡᱚᱜ ᱢᱮ, ᱪᱚᱞᱚ ᱞᱟᱝ ᱪᱟᱞᱟᱜᱼᱟ ᱵᱟᱡᱟᱨ ᱛᱮ᱾" ᱫᱟᱠᱟ ᱠᱚᱠᱤᱱ ᱡᱚᱢ ᱠᱮᱜᱼᱟ, ᱥᱚᱡᱽ ᱮᱱᱟ ᱠᱤᱱ, ᱚᱲᱟᱜ ᱠᱷᱚᱱ ᱠᱤᱱ ᱚᱰᱚᱠ ᱮᱱᱟ᱾ ᱪᱮᱫ ᱛᱮᱱᱟᱜ ᱠᱤᱱ ᱪᱟᱞᱟᱜᱼᱟ? ᱜᱟᱫᱷᱟ ᱪᱮᱛᱟᱱ ᱨᱮ ᱫᱮᱡ ᱠᱟᱛᱮ ᱠᱤᱱ ᱪᱟᱞᱟᱜᱼᱟ᱾ ᱛᱚ ᱚᱰᱚᱠᱚᱜ ᱡᱚᱠᱷᱟ ᱩᱱᱤ ᱡᱚᱢᱤᱫᱟᱨ ᱦᱟᱲᱟᱢᱮ ᱢᱮᱱᱮᱜᱼᱟ, "ᱦᱳ, ᱴᱷᱤᱠ ᱜᱮᱭᱟ, ᱟᱢ ᱫᱮᱡᱚᱜ ᱛᱟᱞᱟᱝ ᱢᱮ, ᱤᱧ ᱫᱚ ᱢᱟᱲᱟᱝ ᱢᱟᱲᱟᱝ ᱛᱤᱧ ᱪᱟᱞᱟᱜ ᱠᱟᱱᱟ, ᱛᱤᱭᱟᱹᱜ ᱠᱟᱭ ᱠᱟᱹᱱᱟᱹᱧ᱾" ᱤᱱᱟᱹ ᱠᱷᱟᱱ ᱢᱮᱱᱟ, "ᱦᱳ, ᱴᱷᱤᱠ ᱜᱮᱭᱟ ᱛᱚᱵᱮ᱾" ᱛᱮ ᱟᱡ ᱵᱟᱹᱦᱩ ᱜᱟᱫᱷᱟ ᱪᱚᱴ ᱨᱮ ᱫᱮᱡ ᱮᱱᱟᱭ, ᱟᱡ ᱫᱚ ᱜᱟᱫᱷᱟ ᱢᱟᱲᱟᱝ ᱢᱟᱲᱟᱝ ᱛᱮ ᱪᱟᱞᱟᱜ ᱠᱟᱱᱟᱭ᱾ ᱛᱚ ᱠᱤᱪᱷᱤ ᱜᱟᱱ ᱠᱤᱱ ᱪᱟᱞᱟᱣᱮᱱ ᱯᱚᱨᱮ ᱟᱹᱛᱩ ᱢᱩᱪᱟᱹᱫ ᱢᱤᱫᱴᱟᱝ ᱪᱷᱚᱠᱚ ᱠᱤᱱ ᱧᱟᱢ ᱠᱮᱫᱟ᱾ ᱚᱱᱟ ᱪᱷᱚᱠᱚ ᱨᱮ ᱠᱤᱪᱷᱤ ᱜᱟᱱ ᱠᱚᱲᱟ ᱠᱚᱠᱚ ᱛᱟᱦᱮᱸ ᱠᱟᱱᱟ, ᱦᱚᱲ ᱠᱚᱦᱚᱸ ᱠᱚ ᱛᱟᱦᱮᱸ ᱠᱟᱱᱟ᱾ ᱟᱫᱚ ᱩᱱᱠᱩ ᱠᱚ ᱢᱮᱱᱮᱫᱼᱟ, ᱢᱮᱱᱟ ᱠᱚ, "ᱟᱪᱪᱷᱟ, ᱱᱩᱭ ᱫᱚ ᱚᱠᱟ ᱞᱮᱠᱟᱱ ᱦᱚᱲ ᱠᱟᱱᱟᱭ ᱵᱟ ᱚᱠᱟ ᱞᱮᱠᱟᱱ ᱠᱩᱲᱤ ᱠᱟᱱᱟᱭ? ᱟᱡ ᱡᱟᱶᱟᱭ ᱫᱚᱭ ᱛᱟᱲᱟᱢ ᱦᱚᱪᱚ ᱟᱠᱟᱫᱮᱭᱟ, ᱟᱡ ᱫᱚ ᱜᱟᱫᱷᱟ ᱪᱚᱴ ᱨᱮ ᱫᱮᱡ ᱟᱠᱟᱱᱟᱭ᱾" ᱟᱨ ᱚᱱᱠᱟ ᱠᱤᱱ ᱟᱸᱡᱚᱢ ᱠᱮᱫ ᱠᱷᱟᱱ, ᱟᱫᱚ ᱤᱱᱟᱹ ᱠᱷᱟᱱ ᱩᱱᱤ ᱠᱩᱲᱤ ᱫᱚ ᱚᱸᱰᱮ ᱠᱷᱚᱱᱮ ᱯᱟᱨᱚᱢ ᱠᱟᱛᱮ ᱟᱬᱜᱚᱭᱮᱱᱟᱭ᱾ ᱟᱬᱜᱚᱭᱮᱱ ᱛᱮ ᱟᱫᱚ ᱟᱡ ᱡᱟᱶᱟᱭ ᱯᱟᱹᱨᱤ, ᱦᱟᱲᱟᱢ ᱛᱟᱭ ᱯᱟᱹᱨᱤ ᱫᱮᱡ ᱮᱱᱟᱭ᱾ ᱛᱮ ᱯᱷᱮᱨ ᱯᱩᱱᱤ ᱠᱤᱱ ᱪᱟᱞᱟᱣ ᱮᱱᱟ᱾ ᱪᱟᱞᱟᱣ ᱱᱟᱠᱤᱱ, ᱪᱟᱞᱟᱣ ᱱᱟᱠᱤᱱ, ᱟᱨᱦᱚᱸ ᱚᱱᱠᱟ ᱜᱮ ᱢᱤᱫᱴᱮᱱ ᱪᱷᱚᱠᱚ ᱠᱤᱱ ᱧᱟᱢ ᱠᱮᱫ᱾ ᱚᱸᱰᱮ ᱠᱤᱪᱷᱤ ᱜᱟᱱ ᱦᱚᱲ ᱠᱚ ᱛᱟᱦᱮᱸ ᱠᱟᱱᱟ᱾ ᱛᱚ ᱩᱱᱠᱩ ᱠᱚ ᱢᱮᱱᱮᱜᱼᱟ, ᱢᱮᱱᱟ ᱠᱚ, "ᱱᱩᱭ ᱫᱚ ᱚᱠᱟ ᱞᱮᱠᱟᱱ ᱠᱚᱲᱟ ᱠᱟᱱᱟᱭ? ᱟᱡ ᱵᱟᱹᱦᱩ ᱫᱚᱭ ᱛᱟᱲᱟᱢ ᱦᱚᱪᱚ ᱟᱠᱟᱫᱮ, ᱟᱡ ᱫᱚ ᱜᱟᱫᱷᱟ ᱪᱚᱴ ᱨᱮ ᱫᱮᱡ ᱟᱠᱟᱱᱟᱭ, ᱞᱟᱡᱟᱣ ᱥᱚᱨᱚᱢ ᱦᱚᱸ ᱵᱟᱭ ᱵᱩᱡᱷᱟᱹᱣᱮᱫ᱾" ᱤᱱᱟᱹ ᱠᱷᱟᱱ ᱚᱸᱰᱮ ᱠᱷᱚᱱ ᱦᱚᱸ ᱡᱮᱛᱮ ᱵᱮᱲᱮ ᱩᱱᱤ ᱟᱬᱜᱚᱭᱮᱱ ᱛᱮ, ᱟᱫᱚ ᱤᱱᱟᱹ ᱠᱷᱟᱱ ᱢᱮᱱᱟ ᱠᱮᱫ, "ᱵᱟᱝᱟ, ᱵᱟᱱᱟ ᱦᱚᱲ ᱜᱮᱞᱟᱝ ᱫᱮᱡᱚᱜᱼᱟ, ᱪᱚᱞᱚ᱾ ᱦᱟᱹᱱᱤ ᱱᱟᱹᱭ ᱦᱟᱱᱟ ᱱᱟᱣᱟ ᱠᱚ ᱢᱮᱱᱮ, ᱪᱚᱞᱚ ᱥᱮ ᱵᱟᱱᱟ ᱦᱚᱲ ᱜᱮᱞᱟᱝ ᱫᱮᱡ ᱞᱮᱱ ᱜᱮ᱾" ᱛᱚ ᱚᱸᱰᱮ ᱠᱷᱚᱱ ᱟᱫᱚ ᱵᱟᱱᱟ ᱦᱚᱲ ᱠᱤᱱ ᱫᱮᱡ ᱮᱱᱟ᱾ ᱫᱮᱡ ᱮᱱ ᱯᱚᱨᱮ ᱚᱱᱠᱟ ᱜᱮ ᱟᱨᱦᱚᱸ ᱠᱤᱱ ᱪᱟᱞᱟᱣ ᱮᱱᱟ᱾ ᱪᱟᱞᱟᱣᱮᱱ ᱯᱚᱨᱮ ᱟᱨᱦᱚᱸ ᱠᱤᱪᱷᱤ ᱜᱟᱱ ᱢᱤᱫᱴᱮᱱ ᱪᱷᱚᱠᱚ ᱠᱤᱱ ᱧᱟᱢ ᱠᱮᱜᱼᱟ᱾ ᱚᱱᱟ ᱪᱷᱚᱠᱚ ᱨᱮ ᱚᱱᱠᱟ ᱜᱮ ᱠᱤᱪᱷᱤ ᱜᱟᱱ ᱦᱚᱲ ᱠᱚ ᱛᱟᱦᱮᱸ ᱠᱟᱱᱟ᱾ ᱛᱚ ᱩᱱᱠᱤᱱ ᱠᱚ ᱧᱮᱞ ᱠᱮᱫ ᱠᱤᱱ ᱠᱷᱟᱱ ᱚᱸᱰᱮ ᱦᱚᱸ ᱚᱱᱠᱟ ᱜᱮ ᱩᱱᱠᱩ ᱦᱚᱲ ᱠᱚ ᱢᱮᱱᱮᱜᱼᱟ, ᱢᱮᱱᱟ ᱠᱚ, "ᱭᱟ, ᱜᱟᱫᱷᱟᱭ ᱧᱮᱞᱚᱜ ᱠᱟᱱᱟ ᱰᱷᱮᱱᱟ ᱰᱷᱮᱱᱟ, ᱱᱩᱠᱤᱱ ᱵᱟᱨ ᱦᱚᱲ ᱠᱤᱱ ᱪᱚᱜᱟ ᱟᱠᱟᱱᱟ, ᱞᱟᱡᱟᱣ ᱦᱚᱸ ᱵᱟᱹᱠᱤᱱ ᱵᱩᱡᱷᱟᱹᱣᱮᱫᱼᱟ᱾" ᱤᱱᱟᱹ ᱠᱷᱟᱱ ᱚᱱᱟ ᱠᱤᱱ ᱢᱮᱱᱟ, "ᱚᱠᱟ ᱦᱚᱸ ᱱᱚᱣᱟ ᱵᱟᱱᱟ ᱦᱚᱲ ᱞᱟᱝ ᱫᱮᱡᱚᱜ ᱠᱟᱱ ᱛᱮ ᱵᱟᱝ ᱜᱟᱱᱚᱜ ᱠᱟᱱᱟ᱾ ᱴᱷᱤᱠ ᱜᱮᱭᱟ᱾" ᱚᱸᱰᱮ ᱠᱷᱚᱱ ᱩᱱᱠᱤᱱ ᱟᱨᱦᱚᱸ ᱠᱤᱱ ᱟᱬᱜᱚᱭᱮᱱᱟ᱾ ᱟᱬᱜᱚᱭᱮᱱ ᱛᱮᱠᱤᱱ ᱟᱫᱚ ᱩᱱᱠᱤᱱ ᱵᱟᱱᱟ ᱦᱚᱲ ᱠᱤᱱ ᱛᱟᱲᱟᱢ ᱠᱮᱜᱼᱟ ᱟᱨ ᱜᱟᱫᱷᱟ ᱫᱚᱠᱤᱱ ᱛᱤᱭᱟᱹᱜ ᱟᱠᱟᱫᱮᱭᱟ᱾ ᱪᱚᱞᱚ, ᱜᱟᱫᱷᱟ ᱠᱤᱱ ᱛᱤᱭᱟᱹᱜ ᱟᱠᱟᱫᱮ ᱠᱷᱟᱱ ᱚᱱᱠᱟ ᱜᱮ ᱪᱟᱞᱟᱣ ᱱᱟᱠᱤᱱ ᱠᱤᱪᱷᱩ ᱡᱷᱟᱹᱞ᱾ ᱟᱨᱦᱚᱸ ᱚᱸᱰᱮ ᱪᱷᱚᱠᱚ ᱠᱤᱱ ᱧᱟᱢ ᱠᱮᱜᱼᱟ ᱢᱤᱫᱴᱟᱝ᱾ ᱚᱱᱟ ᱪᱷᱚᱠᱚ ᱨᱮ ᱦᱚᱸ ᱦᱚᱲ ᱠᱚ ᱛᱟᱦᱮᱸ ᱠᱟᱱᱟ᱾ ᱛᱚ ᱩᱱᱠᱩ ᱠᱚ ᱢᱮᱱᱮᱜᱼᱟ, "ᱭᱟ, ᱱᱩᱠᱤᱱ ᱫᱚ ᱚᱠᱟ ᱞᱮᱠᱟᱱ ᱦᱚᱲ? ᱜᱟᱫᱷᱟ ᱠᱤᱱ ᱠᱤᱨᱤᱧ ᱟᱠᱟᱫᱟ, ᱠᱤᱱ ᱫᱚᱠᱤᱱ ᱛᱟᱲᱟᱢ ᱟᱠᱟᱫᱟ᱾ ᱟᱨ ᱱᱩᱭ ᱜᱟᱫᱷᱟ ᱫᱚ ᱪᱮᱫ ᱠᱷᱟᱹᱛᱤᱨ ᱠᱤᱱ ᱠᱤᱨᱤᱧ ᱟᱠᱟᱫᱮᱭᱟ?" ᱛᱚ ᱯᱷᱮᱨ ᱚᱱᱟ ᱠᱤᱱ ᱟᱸᱡᱚᱢ ᱠᱮᱫ ᱠᱷᱟᱱ ᱟᱫᱚ ᱠᱤᱱ ᱢᱮᱱᱟ, "ᱪᱮᱫ ᱞᱟᱝ ᱵᱩᱫᱷᱤᱭᱟ, ᱚᱠᱟ ᱦᱚᱸ ᱵᱟᱝ ᱜᱟᱱᱚᱜ ᱠᱟᱱ ᱛᱟᱞᱟᱝ, ᱱᱩᱭ ᱢᱟ ᱪᱮᱫ ᱦᱚᱲ ᱢᱟ ᱦᱟᱱᱟ ᱱᱟᱣᱟ ᱠᱚ ᱢᱮᱱᱟ, ᱛᱚᱵᱮ ᱚᱠᱟ ᱞᱮᱠᱟ ᱛᱮᱞᱟᱝ ᱪᱟᱞᱟᱜᱼᱟ?" ᱟᱫᱚ ᱤᱱᱟᱹ ᱠᱷᱟᱱ ᱦᱟᱲᱟᱢᱮ ᱢᱮᱱ ᱠᱮᱜᱼᱟ, "ᱚᱱᱟ ᱠᱟᱛᱷᱟ ᱠᱚᱫᱚ ᱤᱠᱟᱹ ᱠᱟᱜ ᱢᱮ, ᱦᱚᱲ ᱫᱚ ᱦᱟᱱᱟ ᱱᱟᱣᱟ ᱠᱚ ᱢᱮᱱᱟ, ᱟᱞᱟᱝ ᱚᱠᱟ ᱩᱭᱦᱟᱹᱨ ᱠᱟᱛᱮ ᱮᱱᱟᱝ ᱞᱟᱝ ᱦᱮᱡ ᱟᱠᱟᱱᱟ, ᱟᱞᱟᱝ ᱫᱚ ᱚᱱᱟ ᱩᱭᱦᱟᱹᱨ ᱛᱮᱞᱟᱝ ᱪᱟᱞᱟᱜᱼᱟ᱾" ᱛᱟᱨᱯᱚᱨᱮ ᱟᱡ ᱵᱟᱹᱦᱩᱭ ᱫᱮᱡ ᱦᱚᱪᱚ ᱠᱮᱫᱮᱭᱟ, ᱵᱟᱡᱟᱨ ᱠᱷᱚᱱ ᱥᱚᱡᱷᱮ ᱠᱤᱱ ᱨᱩᱣᱟᱹᱲᱮᱱᱟ᱾ ᱪᱮᱫ ᱯᱮ ᱵᱩᱡᱷᱟᱹᱣ ᱠᱮᱫ? ᱟᱹᱰᱤ ᱜᱟᱱ ᱦᱚᱲ ᱟᱹᱰᱤ ᱨᱚᱠᱚᱢ ᱠᱚ ᱨᱚᱲᱟ ᱱᱟᱦᱟᱜ᱾ ᱯᱮᱥᱟᱫᱟᱹᱨᱤ ᱫᱚ ᱪᱮᱫ ᱦᱩᱭᱩᱜᱼᱟ? ᱯᱮᱥᱟᱫᱟᱹᱨᱤ ᱠᱟᱛᱮ ᱟᱯᱮ ᱪᱮᱫ ᱡᱚᱢᱟᱜ ᱠᱚ ᱮᱢᱟ ᱯᱮᱭᱟ? ᱟᱫᱷᱟᱨ ᱠᱟᱨᱰ ᱪᱟᱞᱟᱜ ᱛᱟᱯᱮᱭᱟ? ᱪᱟᱣᱞᱮ ᱵᱟᱯᱮ ᱧᱟᱢᱟ? ᱵᱷᱚᱛᱟ ᱠᱚᱴᱟᱜ ᱛᱟᱯᱮᱭᱟ? ᱥᱚᱨᱠᱟᱨ ᱡᱳᱡᱚᱱᱟ ᱵᱟᱯᱮ ᱧᱟᱢᱟ? ᱚᱱᱠᱟᱱᱟᱜ ᱦᱚᱲ ᱠᱚ ᱞᱟᱹᱭᱟ᱾ ᱱᱚᱣᱟ ᱠᱟᱹᱦᱱᱤ ᱨᱮᱱᱟᱜ ᱢᱮᱱᱮᱛ ᱫᱚ ᱦᱩᱭᱩᱜ ᱠᱟᱱᱟ, ᱦᱚᱲ ᱫᱚ ᱟᱹᱰᱤ ᱜᱟᱱ ᱠᱚ ᱞᱟᱹᱭᱟ᱾ ᱛᱚ ᱟᱯᱮ ᱚᱠᱟ ᱩᱭᱦᱟᱹᱨ ᱠᱟᱛᱮ ᱱᱤᱛᱚᱜ ᱯᱮ ᱠᱟᱹᱢᱤ ᱠᱮᱭᱟ, ᱱᱚᱣᱟ ᱠᱟᱹᱢᱤ ᱜᱮ ᱨᱤᱦᱤᱴ ᱟᱯᱮ ᱫᱚᱦᱚᱭ ᱯᱮ᱾ ᱵᱩᱡᱷᱟᱹᱣ ᱠᱮᱭᱟ ᱯᱮ? ᱛᱚ ᱦᱚᱲᱟᱜ ᱠᱟᱛᱷᱟ ᱛᱮᱫᱚ ᱵᱟᱝ ᱵᱟᱜᱫᱟᱣ ᱠᱟᱛᱮ ᱟᱯᱮ ᱱᱤᱛᱚᱜ ᱚᱠᱟ ᱞᱮᱠᱟ ᱩᱭᱦᱟᱹᱨ ᱠᱟᱛᱮ ᱯᱮ ᱠᱟᱹᱢᱤ ᱠᱟᱜ, ᱚᱱᱟ ᱠᱟᱹᱢᱤ ᱯᱩᱨᱟᱹᱣ ᱯᱮ᱾ ᱟᱨ ᱱᱚᱝᱠᱟ ᱜᱮ ᱟᱯᱮ ᱡᱩᱢᱤᱫ ᱨᱮ ᱛᱟᱦᱮᱱ ᱯᱮ, ᱡᱚᱛᱚᱣᱟᱜ ᱡᱤᱱᱤᱥ ᱥᱟᱹᱜᱩᱱᱚᱜ ᱛᱟᱯᱮᱭᱟ᱾ ᱛᱚ ᱯᱩᱭᱞᱩ ᱨᱮ ᱛᱮᱦᱮᱧ ᱱᱚᱣᱟ ᱥᱟᱲᱵᱚᱱᱤ ᱟᱹᱛᱩ ᱨᱤᱱ ᱢᱟᱹᱡᱷᱤ ᱢᱟᱯᱟᱧᱡᱤ, ᱟᱭᱳ ᱵᱟᱵᱟ ᱵᱚᱭᱦᱟ ᱢᱤᱥᱨᱟ ᱠᱚ, ᱪᱩᱱᱩ ᱢᱩᱱᱩ ᱜᱤᱫᱽᱨᱟᱹ ᱠᱚ, ᱟᱨ ᱵᱟᱝ ᱟᱰᱮ ᱴᱚᱞᱟ ᱠᱷᱚᱱ ᱦᱮᱡ ᱥᱮᱴᱮᱨ ᱟᱠᱟᱱ ᱟᱸᱡᱚᱢᱤᱭᱟᱹ ᱢᱟᱹᱡᱷᱤ ᱵᱟᱵᱟ ᱯᱟᱨᱜᱟᱱᱟ ᱠᱚ, ᱟᱨ ᱢᱟᱱ ᱢᱟᱹᱪᱤ ᱨᱮ ᱫᱩᱲᱩᱵ ᱟᱠᱟᱱ ᱱᱚᱣᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱨᱮᱱ ᱠᱟᱹᱢᱤᱭᱟᱹ ᱠᱚ, ᱥᱟᱱᱟᱢ ᱠᱚᱜᱮ ᱟᱹᱞᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱫᱷᱟᱹᱨᱛᱤ ᱟᱵᱟ ᱵᱤᱨ ᱵᱤᱨᱥᱟ ᱢᱩᱱᱰᱟ, ᱱᱩᱠᱩ ᱡᱮ ᱟᱵᱚ ᱫᱤᱥᱚᱢ ᱞᱟᱹᱜᱤᱫ ᱞᱟᱹᱲᱦᱟᱹᱭ ᱠᱟᱛᱮ ᱟᱵᱚ ᱟᱹᱫᱤᱵᱟᱹᱥᱤ ᱠᱚᱣᱟᱜ ᱚᱫᱷᱤᱠᱟᱨ ᱱᱚᱰᱮ ᱠᱚ ᱫᱚᱦᱚ ᱦᱚᱴᱚᱣᱟᱫ ᱵᱚᱱᱟ, ᱩᱱᱠᱩ ᱧᱩᱛᱩᱢ ᱛᱮ ᱠᱟᱹᱡ ᱡᱚᱛᱚ ᱦᱚᱲ ᱛᱤᱸᱜᱩ ᱠᱟᱛᱮ 1 ᱢᱤᱱᱤᱴ ᱠᱟᱹᱡ ᱵᱚᱱ ᱧᱩᱛᱩᱢ ᱦᱟᱞᱟᱝ ᱠᱚᱣᱟ᱾ ᱤᱧ ᱜᱤᱫᱽᱨᱟᱹ ᱠᱷᱚᱱ ᱟᱸᱡᱚᱢ ᱛᱟᱦᱮᱸ, ᱡᱩᱢᱤᱫᱚᱜᱼᱟ ᱵᱚᱱ, ᱡᱩᱢᱤᱫᱚᱜᱼᱟ ᱵᱚᱱ, ᱟᱹᱰᱤᱜᱟᱱ ᱟᱜᱼᱥᱟᱨ ᱫᱚ ᱟᱵᱚ ᱚᱠᱚᱭᱟᱜ, ᱥᱮᱫᱟᱭ ᱠᱷᱚᱱ ᱜᱮ ᱟᱵᱚᱣᱟᱜ, ᱟᱹᱰᱤᱜᱟᱱᱤᱧ ᱟᱸᱡᱚᱢ ᱟᱠᱟᱫ ᱠᱚᱣᱟ, ᱥᱮ ᱵᱟᱝᱟ? ᱚᱛ ᱵᱤᱨ ᱵᱩᱨᱩ ᱫᱚ ᱚᱠᱚᱭᱟᱜ, ᱥᱮᱫᱟᱭ ᱠᱷᱚᱱ ᱜᱮ ᱟᱵᱚᱣᱟᱜ᱾ ᱠᱤᱱᱛᱩ ᱡᱩᱢᱤᱫᱚᱜᱼᱟ ᱵᱚᱱ ᱪᱮᱫ ᱞᱮᱠᱟ, ᱚᱱᱟ ᱫᱚ ᱵᱟᱵᱚᱱ ᱵᱟᱲᱟᱭᱟ᱾ ᱡᱩᱢᱲᱤ ᱵᱩᱫᱷᱤ ᱠᱷᱟᱹᱛᱤᱨ ᱛᱮ ᱵᱟᱵᱚᱱ ᱡᱩᱢᱤᱫᱚᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱥᱮ ᱵᱟᱝᱟ? ᱡᱩᱢᱲᱤ ᱵᱩᱫᱷᱤ ᱢᱮᱱᱟᱜ ᱛᱟᱵᱚᱱᱟ᱾ ᱚᱱᱟ ᱦᱚᱸ ᱛᱤᱱᱟᱹᱜ? 10 ᱴᱟᱠᱟ᱾ ᱡᱟᱹᱥᱛᱤ ᱫᱚ ᱵᱟᱝ, 10 ᱴᱟᱠᱟ᱾ ᱛᱚ ᱴᱷᱤᱠ ᱜᱮᱭᱟ, ᱡᱮ ᱛᱮᱦᱮᱧ ᱟᱵᱚ ᱵᱤᱨ ᱦᱟᱯᱲᱟᱢ ᱠᱚ ᱛᱟᱦᱮᱸ ᱠᱟᱱᱟ, ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱵᱟᱵᱟ ᱛᱤᱞᱠᱟᱹ, ᱟᱵᱚ ᱫᱤᱥᱚᱢ ᱞᱟᱹᱜᱤᱫ ᱞᱟᱹᱲᱦᱟᱹᱭ ᱠᱟᱛᱮ ᱟᱹᱫᱤᱵᱟᱹᱥᱤ ᱞᱟᱹᱜᱤᱫ ᱛᱮ ᱛᱮᱦᱮᱧ ᱡᱚ ᱠᱨᱟᱱᱛᱤᱠᱟᱨᱤ ᱵᱷᱟᱨᱚᱛᱤᱭᱚ ᱥᱚᱝᱵᱤᱫᱷᱟᱱ ᱨᱮᱱᱟᱜ ᱯᱚᱧᱪᱚᱢ ᱚᱱᱩᱥᱩᱪᱤ ᱨᱮ ᱟᱵᱚᱣᱟᱜ ᱚᱫᱷᱤᱠᱟᱨ ᱠᱚ ᱫᱚᱦᱚ ᱦᱚᱴᱚ ᱠᱟᱫᱟ᱾ ᱟᱨ ᱵᱟᱝ ᱟᱵᱚᱨᱮᱱ ᱟᱹᱜᱤᱞ ᱦᱟᱯᱲᱟᱢ ᱛᱮᱦᱮᱧ ᱟᱹᱛᱩ ᱜᱚᱨᱟᱢ ᱡᱚᱛᱚ ᱵᱟᱹᱫᱽ ᱵᱟᱹᱭᱦᱟᱹᱲ ᱦᱟᱥᱟ ᱛᱮᱦᱮᱧ ᱟᱵᱚ ᱞᱟᱹᱜᱤᱫ ᱠᱚ ᱨᱟᱠᱷᱟ ᱦᱚᱴᱚ ᱠᱟᱫᱟ᱾ ᱩᱱᱠᱩ ᱧᱩᱛᱩᱢ ᱛᱮᱵᱚᱱ ᱱᱟᱥᱮᱱᱟᱜ ᱵᱚᱱ ᱚᱦᱬᱮ ᱢᱟ ᱡᱮ ᱛᱮᱦᱮᱧ ᱟᱯᱮ ᱞᱟᱹᱲᱦᱟᱹᱭ ᱠᱟᱛᱮ ᱟᱞᱮᱭᱟᱜ ᱟᱹᱭᱤᱱ ᱫᱤᱨᱜᱷᱚ ᱱᱩᱱᱟᱹᱝ ᱵᱚᱨᱥᱚ ᱦᱩᱭᱱᱟ, ᱟᱞᱮᱭᱟᱜ ᱟᱹᱛᱩ ᱛᱮ ᱠᱤ ᱟᱞᱮᱭᱟᱜ ᱡᱟᱯᱟᱜ ᱛᱮ ᱵᱟᱭ ᱥᱮᱴᱮᱨ ᱞᱮᱱᱟ᱾ ᱟᱨ ᱛᱮᱦᱮᱧᱟᱜ ᱫᱤᱱ ᱨᱮ ᱛᱮᱦᱮᱧ ᱟᱞᱮ ᱴᱷᱮᱱ ᱥᱮᱴᱮᱨ ᱟᱠᱟᱱᱟ᱾ ᱟᱨ ᱡᱟᱦᱟᱸ ᱜᱮ ᱛᱮᱦᱮᱧ ᱟᱞᱮᱭᱟᱜ ᱵᱟᱹᱭᱨᱤ ᱟᱞᱮᱭᱟᱜ ᱦᱟᱥᱟ ᱨᱮᱡ ᱞᱟᱹᱜᱤᱫ, ᱟᱞᱮᱭᱟᱜ ᱵᱷᱟᱥᱟ ᱨᱮᱡ ᱞᱟᱹᱜᱤᱫ, ᱟᱞᱮᱭᱟᱜ ᱫᱷᱚᱨᱚᱢ ᱨᱮᱡ ᱞᱟᱹᱜᱤᱫ, ᱟᱞᱮᱭᱟᱜ ᱪᱤᱠᱤ ᱨᱮᱡ ᱞᱟᱹᱜᱤᱫ ᱛᱮᱦᱮᱧ ᱵᱟᱦᱨᱮ ᱠᱷᱚᱱ ᱛᱮᱦᱮᱧ ᱦᱟᱡᱟᱨ ᱦᱟᱡᱟᱨ ᱥᱚᱝᱠᱷᱟ ᱠᱚ ᱦᱤᱡᱩᱜ ᱠᱟᱱᱟ ᱟᱞᱮ ᱨᱮᱡ ᱞᱟᱹᱜᱤᱫ᱾ ᱟᱞᱮ ᱡᱳᱡᱚᱱᱟ ᱫᱮᱠᱷᱟᱣ ᱠᱟᱛᱮ ᱟᱞᱮ ᱨᱮᱡ ᱞᱟᱹᱜᱤᱫ ᱡᱟᱦᱟᱸ ᱠᱚ ᱵᱩᱫᱷᱤ ᱠᱟᱜᱼᱟ, ᱛᱮᱦᱮᱧ ᱚᱱᱟ ᱟᱹᱭᱤᱱ ᱛᱮᱜᱮ ᱛᱮᱦᱮᱧ ᱟᱞᱮ ᱞᱮ ᱫᱟᱲᱮᱜ ᱢᱟ᱾ ᱟᱨ ᱚᱱᱟ ᱡᱚ ᱟᱯᱮ ᱟᱜᱼᱥᱟᱨ ᱞᱟᱹᱲᱦᱟᱹᱭ ᱠᱚ ᱠᱟᱹᱯᱤ ᱛᱮ ᱞᱟᱹᱲᱦᱟᱹᱭ ᱠᱟᱛᱮ ᱛᱮᱦᱮᱧ ᱢᱟᱭᱟᱢ ᱯᱮ ᱞᱤᱸᱜᱤ ᱞᱟᱜᱼᱟ, ᱛᱟ ᱛᱮᱦᱮᱧ ᱢᱟᱭᱟᱢ ᱨᱮᱱᱟᱜ ᱛᱮᱜᱮ ᱛᱮᱦᱮᱧ ᱥᱚᱝᱵᱤᱫᱷᱟᱱ ᱨᱮᱯᱮ ᱚᱞ ᱦᱚᱴᱚ ᱠᱟᱜᱼᱟ, ᱚᱱᱟ ᱥᱚᱝᱵᱤᱫᱷᱟᱱ ᱛᱮᱜᱮ ᱛᱮᱦᱮᱧ ᱟᱞᱮ ᱞᱮ ᱫᱟᱲᱮᱜ ᱢᱟ᱾ ᱟᱯᱮ ᱟᱹᱜᱤᱞ ᱦᱟᱯᱲᱟᱢ, ᱢᱟ ᱛᱮᱦᱮᱧ ᱠᱷᱚᱱ ᱞᱮ ᱱᱮᱦᱚᱨ ᱟᱯᱮ ᱠᱟᱱᱟ, ᱟᱨ ᱛᱮᱦᱮᱧ ᱵᱟᱹᱫᱽ ᱵᱟᱹᱭᱦᱟᱹᱲ ᱡᱟᱦᱟᱸ ᱦᱟᱯᱲᱟᱢ ᱟᱯᱮ ᱯᱮ ᱨᱟᱠᱟᱵ ᱦᱚᱴᱚ ᱠᱟᱜ, ᱚᱱᱟ ᱡᱟᱭᱡᱩᱜᱽ ᱞᱟᱹᱜᱤᱫ ᱟᱞᱮ ᱛᱟᱦᱮᱱ ᱢᱟ᱾ ᱛᱚ ᱴᱷᱤᱠ ᱜᱮᱭᱟ, ᱚᱱᱟ ᱢᱮᱱ ᱠᱟᱛᱮ ᱵᱚᱱ ᱧᱩᱛᱩᱢ ᱠᱚᱣᱟ᱾ ᱨᱮᱰᱤ? ᱮᱠ, ᱫᱳ, ᱛᱤᱱ᱾ 1 ᱢᱤᱱᱤᱴ᱾ ᱡᱮ ᱟᱹᱛᱩ ᱨᱮ ᱢᱤᱢᱤᱫᱴᱟᱝ ᱢᱟᱹᱞᱤᱠ ᱠᱟᱛᱮ ᱢᱮᱱᱟᱜ ᱠᱚᱣᱟ, ᱟᱞᱮ ᱜᱮ ᱥᱚᱨᱵᱮ ᱥᱚᱨᱵᱟ᱾ ᱟᱨ ᱱᱮᱛᱟ ᱢᱚᱱᱛᱨᱤ ᱱᱩᱠᱩ ᱠᱚ ᱵᱷᱟᱹᱵᱤᱭᱟ ᱟᱞᱮ ᱜᱮ ᱨᱟᱡᱟ ᱠᱟᱱᱟᱞᱮ, ᱟᱨ ᱟᱵᱚ ᱨᱮᱸᱜᱮᱡ ᱦᱚᱲ ᱵᱮᱪᱟᱨᱟ ᱪᱮᱫ ᱵᱚᱱ ᱵᱩᱡᱷᱟᱹᱣ ᱡᱚᱝ ᱠᱟᱱᱟ? ᱱᱩᱠᱩ ᱫᱚ ᱵᱷᱳᱴ ᱰᱟᱞᱚ, ᱨᱟᱡᱽ ᱠᱟᱨᱚ᱾ ᱱᱩᱠᱩ ᱫᱚ ᱡᱳᱡᱚᱱᱟ ᱮᱢᱟ ᱠᱚ ᱠᱷᱟᱱ ᱟᱠᱚ ᱫᱚ ᱟᱵᱚ ᱥᱮᱫᱚᱜ ᱟᱠᱚ᱾ ᱪᱮᱫᱟᱜ? ᱵᱷᱩᱠᱢᱟᱨᱤ ᱦᱚᱲ ᱠᱟᱱᱟ ᱵᱚᱱ, ᱢᱚᱛᱞᱚᱵ ᱨᱮᱸᱜᱮᱡ ᱦᱚᱲ ᱠᱟᱱᱟ ᱵᱚᱱ᱾ ᱚᱱᱟ ᱞᱟᱹᱜᱤᱫ ᱛᱮ ᱡᱩᱫᱤ ᱯᱟᱺᱰᱩᱨᱟᱢ ᱦᱮᱢᱵᱨᱚᱢ ᱚᱸᱰᱮ ᱪᱟᱞᱟᱜᱼᱟᱭ, ᱱᱩᱠᱩ ᱟᱹᱭᱤᱱ ᱛᱮ ᱥᱮᱪᱮᱫ ᱠᱚᱣᱟᱭ, ᱟᱹᱭᱤᱱ ᱛᱮ ᱜᱮᱭᱟᱱ ᱠᱚᱣᱟᱭ, ᱟᱨ ᱵᱟᱝ ᱟᱠᱚᱣᱟᱜ ᱚᱫᱷᱤᱠᱟᱨ ᱟᱠᱚ ᱠᱚ ᱧᱟᱢ ᱫᱟᱲᱮᱭᱟᱜᱼᱟ᱾ ᱮᱱᱠᱷᱟᱱ ᱱᱚᱰᱮ ᱟᱠᱚᱣᱟᱜ ᱯᱚᱠᱮᱴ ᱵᱟᱭ ᱯᱮᱨᱮᱡᱚᱜᱼᱟ᱾ ᱢᱟᱱ ᱞᱮᱣᱟ ᱱᱚᱰᱮ ᱴᱟᱣᱴᱚᱨ ᱦᱚᱸ ᱵᱟᱠᱚ ᱥᱟᱯᱳᱨᱴ ᱞᱮᱭᱟ ᱟᱞᱮ ᱫᱚ᱾ ᱱᱚᱣᱟ ᱯᱮᱥᱟ ᱟᱹᱭᱤᱱ ᱛᱤᱥ ᱠᱷᱚᱱ ᱞᱟᱹᱜᱩᱭᱮᱱᱟ, ᱡᱷᱚᱛᱚ ᱣᱟᱨᱰ ᱦᱚᱸᱠᱚ ᱦᱟᱹᱴᱤᱧ ᱟᱠᱟᱫ ᱠᱚᱣᱟ ᱵᱩᱦᱤ᱾ ᱛᱤᱥ ᱠᱷᱚᱱ ᱯᱮᱥᱟ ᱠᱟᱨᱡᱚᱠᱟᱨᱤᱭᱮᱱᱟ, ᱥᱚᱨᱯᱚᱸᱪ ᱦᱚᱸᱠᱚ ᱦᱟᱹᱴᱤᱧ ᱟᱠᱟᱫ ᱠᱚᱣᱟ ᱵᱩᱦᱤ᱾ ᱛᱤᱥ ᱠᱷᱚᱱ ᱱᱚᱣᱟ 1996 ᱠᱷᱚᱱ, 97 ᱠᱷᱚᱱ ᱜᱮ ᱡᱚᱛᱚ ᱡᱤᱞᱟ ᱯᱚᱨᱤᱥᱚᱫ ᱦᱚᱸᱠᱚ ᱦᱟᱹᱴᱤᱧ ᱟᱠᱟᱫ ᱠᱚᱣᱟ᱾ 1996 ᱛᱮᱭᱟᱨ ᱮᱱᱟ, 97 ᱨᱮ ᱠᱟᱨᱡᱚᱠᱟᱨᱤᱭᱮᱱᱟ, ᱡᱚᱛᱚ ᱮᱢᱮᱞᱮ ᱮᱢᱯᱤ ᱦᱚᱸᱠᱚ ᱦᱟᱹᱴᱤᱧ ᱟᱠᱟᱫ ᱠᱚᱣᱟ᱾ ᱱᱤᱛ ᱯᱚᱨᱡᱚᱱᱛᱚ ᱪᱮᱫᱟᱜ ᱵᱟᱠᱚ ᱞᱟᱹᱭᱟᱫ ᱵᱚᱱᱟ? ᱠᱟᱨᱚᱱ ᱪᱮᱫ? ᱟᱵᱚ ᱵᱟᱰᱟᱭ ᱦᱩᱭ ᱟᱵᱚᱱᱟ, ᱪᱮᱫᱟᱜ ᱵᱟᱠᱚ ᱞᱟᱹᱭᱟᱫ ᱞᱮᱭᱟ? 27 ᱥᱟᱞ ᱦᱩᱭᱱᱟ, ᱱᱤᱛ ᱯᱚᱨᱡᱚᱱᱛᱚ ᱪᱮᱫᱟᱜ ᱵᱟᱠᱚ ᱞᱟᱹᱭᱟᱫ ᱞᱮᱭᱟ? ᱟᱯᱮ ᱦᱚᱸ ᱠᱟᱹᱡ ᱩᱭᱦᱟᱹᱨ ᱧᱚᱜ ᱯᱮ᱾ ᱟᱨ ᱩᱱᱠᱩ ᱱᱚᱣᱟ ᱢᱤᱴᱤᱝ ᱨᱮᱫᱚ ᱫᱩᱲᱩᱵ ᱦᱚᱸ ᱵᱟᱠᱚ ᱫᱩᱲᱩᱵᱼᱟ᱾ ᱮᱢᱮᱞᱮ ᱮᱢᱯᱤ ᱠᱚ ᱢᱮᱱᱟᱜ, ᱣᱟᱨᱰ ᱥᱚᱨᱯᱚᱧᱪ ᱠᱚ ᱢᱮᱱᱟᱜ, ᱟᱯᱮ ᱥᱮ ᱥᱚᱨᱠᱟᱨ ᱥᱟᱞᱟᱜ ᱞᱟᱹᱲᱦᱟᱹᱭ ᱠᱟᱛᱮ ᱯᱮ ᱫᱟᱲᱮᱭᱟᱜᱼᱟ? ᱱᱚᱣᱟ ᱠᱚ ᱢᱮᱱᱟ, ᱢᱮᱱᱟ ᱠᱚ ᱥᱮ ᱵᱟᱝᱟ? ᱪᱟᱹᱠᱨᱤᱭᱟᱹ ᱠᱚ ᱢᱮᱱᱟ ᱯᱷᱟᱞᱛᱩ ᱡᱤᱱᱤᱥ ᱠᱟᱱᱟ, ᱵᱮᱠᱟᱨ ᱴᱟᱠᱟ ᱪᱮᱫᱟᱜ ᱯᱮ ᱮᱢᱮᱜᱼᱟ ᱪᱟᱸᱫᱟ ᱵᱷᱮᱫᱟ, ᱱᱚᱣᱟ ᱠᱚ ᱢᱮᱱᱟ᱾ ᱠᱤᱱᱛᱩ ᱵᱚᱭᱦᱟ, ᱛᱮᱦᱮᱧ ᱚᱠᱟ ᱥᱚᱢᱟᱡᱽ ᱤᱫᱤ ᱠᱟᱛᱮ ᱪᱟᱹᱠᱨᱤ ᱨᱮᱱᱟᱜ ᱚᱫᱷᱤᱠᱟᱨ ᱯᱮ ᱧᱟᱢ ᱠᱮᱜᱼᱟ, ᱚᱠᱟ ᱥᱚᱢᱟᱡᱽ ᱤᱫᱤ ᱠᱟᱛᱮ ᱢᱤᱫᱴᱟᱝ ᱣᱟᱨᱰ ᱛᱤᱸᱜᱩ ᱨᱮᱱᱟᱜ ᱚᱫᱷᱤᱠᱟᱨ ᱯᱮ ᱧᱟᱢ ᱠᱮᱜᱼᱟ, ᱛᱮᱦᱮᱧ ᱚᱱᱟ ᱥᱚᱢᱟᱡᱽ ᱡᱮᱛᱮ ᱵᱮᱲᱮ ᱱᱚᱥᱴᱚ ᱠᱟᱛᱮ ᱯᱮ ᱫᱩᱲᱩᱵ ᱟᱠᱟᱱᱟ, ᱟᱯᱮ ᱦᱚᱸ ᱢᱤᱫ ᱫᱤᱱ ᱦᱚᱸ ᱵᱟᱯᱮ ᱛᱟᱦᱮᱱᱟ᱾ ᱛᱚ ᱚᱱᱟ ᱞᱟᱹᱜᱤᱫ ᱟᱞᱮ ᱫᱚ ᱵᱟᱠᱚ ᱦᱚᱦᱚ ᱟᱞᱮᱭᱟ᱾ ᱪᱮᱫᱟᱜ ᱯᱟᱹᱰᱩᱨᱟᱢ ᱦᱮᱢᱵᱨᱚᱢ ᱫᱚ ᱵᱚᱸᱜᱟ ᱦᱚᱸᱭ ᱞᱟᱹᱞᱟᱹᱭᱟ ᱟᱨ ᱵᱟᱠᱷᱮᱬ ᱦᱚᱸᱭ ᱞᱟᱹᱞᱟᱹᱭᱟ, ᱩᱱᱤ ᱥᱮᱵᱟ ᱨᱮ ᱵᱟᱭ ᱚᱥᱩᱵᱤᱫᱷᱟᱜᱼᱟ᱾ ᱪᱮ ᱵᱟᱝᱟ? ᱠᱷᱟᱹᱞᱤ ᱵᱚᱸᱜᱟ ᱛᱮᱫ ᱫᱮᱠᱷᱟᱣ ᱢᱟ, ᱜᱚᱰ ᱦᱚᱪᱚ ᱢᱮ, ᱵᱟᱠᱷᱮᱬ ᱵᱟᱢ ᱵᱟᱲᱟᱭ ᱠᱷᱟᱱ ᱢᱟ ᱥᱮᱵᱟᱢ ᱚᱥᱩᱵᱤᱫᱷᱟᱜ ᱜᱮᱭᱟ᱾ ᱪᱮ ᱵᱟᱝᱟ? ᱛᱚ ᱛᱮᱬᱩ ᱠᱚᱨᱮ ᱛᱮᱦᱮᱧ ᱟᱵᱚ ᱛᱮᱦᱮᱧ ᱥᱚᱝᱵᱤᱫᱷᱟᱱ ᱵᱟᱨᱮᱛᱮ ᱛᱮᱦᱮᱧ ᱟᱵᱚ ᱪᱮᱫ ᱦᱩᱭ ᱟᱵᱚᱱᱟ? ᱟᱵᱚ ᱢᱟ ᱪᱮᱫᱚᱜ ᱢᱮᱱᱠᱷᱟᱱ ᱟᱹᱰᱤ ᱠᱚᱥᱴᱚ ᱜᱮ᱾ ᱱᱤᱛ ᱢᱟᱦᱟ ᱥᱤᱧ ᱥᱟᱠᱨᱟᱛ ᱥᱮᱴᱮᱨᱚᱜ ᱠᱟᱱᱟ, ᱥᱤᱧ ᱥᱟᱠᱨᱟᱛ ᱥᱮᱴᱮᱨᱚᱜ ᱠᱟᱱᱟ, ᱡᱷᱚᱛᱚ ᱵᱚᱱ ᱢᱟᱛᱟᱣ ᱪᱟᱵᱟᱜᱼᱟ᱾ ᱪᱮ ᱵᱟᱝᱟ? ᱵᱚᱭᱦᱟ ᱵᱚᱭᱦᱟ ᱵᱚᱱ ᱵᱤᱵᱟᱹᱫ ᱜᱚᱫᱚᱜᱼᱟ᱾ ᱤᱞᱮᱠᱥᱚᱱ, ᱚᱱᱟ ᱫᱚ ᱟᱵᱚᱣᱟᱜ ᱥᱤᱧ ᱥᱟᱠᱨᱟᱛ᱾ ᱮᱴᱟᱜ ᱦᱚᱲ ᱞᱟᱹᱜᱤᱫ ᱵᱚᱱ ᱛᱟᱯᱟᱢᱟ, ᱮᱴᱟᱜ ᱦᱚᱲ ᱞᱟᱹᱜᱤᱫ ᱟᱵᱚ ᱥᱚᱢᱟᱡᱽ ᱵᱚᱱ ᱨᱟᱹᱯᱩᱫᱟ, ᱮᱴᱟᱜ ᱦᱚᱲ ᱞᱟᱹᱜᱤᱫ ᱟᱹᱛᱩ ᱟᱹᱛᱩ ᱵᱚᱱ ᱦᱟᱹᱴᱤᱧᱟ᱾ ᱡᱮᱢᱛᱤ ᱮᱱᱟᱝ ᱢᱤᱫᱴᱟᱝ ᱵᱟᱹᱵᱩᱭ ᱞᱟᱹᱭᱟᱫ ᱞᱤᱧᱟ, ᱣᱟᱨᱰ ᱦᱮᱡ ᱠᱟᱛᱮ ᱞᱮ ᱞᱟᱹᱭᱟᱭ ᱠᱟᱱᱟ, ᱱᱚᱣᱟ ᱵᱩᱦᱤ ᱫᱚᱠᱚ ᱮᱢᱟᱜ ᱞᱮ ᱛᱟᱦᱮᱸ ᱧᱚᱜ ᱜᱮ, ᱱᱚᱣᱟ ᱫᱚᱞᱮ ᱵᱟᱰᱟᱭᱟ᱾ ᱢᱟᱱᱮ ᱡᱷᱚᱛᱚ ᱢᱮᱱᱟᱜᱼᱟ᱾ ᱟᱫᱚ ᱥᱚᱨᱠᱟᱨ ᱫᱚ ᱦᱟᱸᱜ ᱴᱷᱤᱠ ᱜᱮᱭᱟ, ᱯᱮᱥᱟ ᱵᱟᱹᱧ ᱞᱟᱹᱜᱩ ᱟᱠᱟᱫ ᱜᱮ᱾ ᱵᱞᱚᱠ ᱠᱚᱨᱮ ᱦᱚᱸ ᱮᱱᱡᱤᱳ ᱛᱮ ᱟᱲᱟᱜ ᱜᱚᱫ ᱟᱠᱟᱫ ᱠᱚᱣᱟ᱾ ᱡᱩᱫᱤ ᱯᱮᱥᱟᱢ ᱞᱟᱹᱜᱩ ᱟᱠᱟᱫ, ᱱᱚᱰᱮ ᱦᱟᱥᱟ ᱚᱠᱟ ᱟᱫᱷᱟᱨ ᱛᱮᱢ ᱨᱮᱡᱟ ᱟᱢ ᱫᱚ ᱵᱟᱢ ᱵᱟᱲᱟᱭᱟ, ᱚᱠᱟ ᱟᱫᱷᱟᱨ ᱛᱮᱢ ᱯᱷᱮᱠᱴᱨᱤᱭᱟ, NOC ᱚᱠᱚᱭ ᱴᱷᱮᱱ ᱠᱷᱚᱱᱮᱢ ᱤᱫᱤ ᱠᱮᱜᱼᱟ? ᱛᱚ ᱚᱱᱮ ᱚᱱᱠᱟ ᱠᱟᱛᱮ ᱨᱟᱡᱽᱱᱤᱛᱤ ᱠᱟᱛᱮ, ᱨᱟᱡᱟ ᱠᱟᱛᱮ ᱨᱟᱡᱽᱜᱟᱲ ᱜᱮᱵᱚᱱ ᱨᱮᱡ ᱦᱚᱪᱚᱜ ᱠᱟᱱᱟ᱾ ᱚᱱᱠᱟᱱ ᱨᱟᱡᱟ ᱟᱵᱚ ᱫᱚᱨᱠᱟᱨ ᱵᱟᱝᱟ᱾ ᱞᱟᱹᱭ ᱯᱮᱥᱮ, ᱟᱵᱚ ᱨᱟᱡᱽᱜᱟᱲ ᱵᱚᱱ ᱨᱮᱡ ᱦᱚᱪᱚ ᱠᱟᱱᱟ ᱥᱮ ᱵᱟᱝ ᱵᱷᱚᱸᱡᱽ ᱫᱤᱥᱚᱢ ᱠᱷᱚᱱ? ᱚᱠᱟ ᱚᱠᱟ? ᱚᱠᱟ ᱚᱠᱟ ᱵᱚᱱ ᱨᱮᱡ ᱦᱚᱪᱚᱭᱮᱱᱟ ᱨᱟᱡᱽᱜᱟᱲ? ᱢᱤᱫᱴᱟᱝ ᱢᱩᱨᱰᱟ ᱵᱚᱱ ᱨᱮᱡ ᱦᱚᱪᱚᱭᱮᱱᱟ, ᱚᱱᱟ ᱡᱮᱱᱟᱨᱮᱞ ᱥᱤᱴ ᱮᱱᱟ᱾ ᱢᱤᱫᱴᱟᱝ ᱵᱚᱰᱥᱟᱹᱭ ᱮᱱᱟ, SC seat ᱮᱱᱟ᱾ ᱱᱤᱛᱚᱜ ᱵᱟᱨᱤᱯᱚᱫᱟ ᱠᱷᱚᱱ ᱡᱮᱱᱟᱨᱮᱞ ᱥᱤᱴ ᱞᱟᱹᱜᱤᱫ ᱡᱳᱨᱥᱳᱨ ᱠᱚ ᱪᱷᱩᱴᱟᱹᱣ ᱟᱠᱟᱱᱟ᱾ ᱛᱚ ᱟᱵᱚ ᱨᱟᱡᱽᱜᱟᱲ ᱵᱚᱱ ᱨᱮᱡ ᱦᱚᱪᱚᱜ ᱠᱟᱱᱟ ᱥᱮ ᱵᱟᱝ? ᱨᱮᱡ ᱦᱚᱪᱚᱜ ᱠᱟᱱᱟ ᱵᱚᱱ ᱥᱮ ᱵᱟᱝᱟ? ᱚᱱᱠᱟᱱ ᱨᱟᱡᱟ ᱠᱚᱫᱚ ᱡᱩᱫᱤ ᱠᱚ ᱦᱤᱡᱩᱜᱼᱟ ᱯᱨᱚᱪᱟᱨ, ᱚᱱᱠᱟᱱ ᱨᱟᱡᱟ ᱠᱚᱫᱚ ᱥᱤᱫᱷᱟᱹ ᱢᱮᱛᱟ ᱠᱚᱢᱟ, ᱟᱢ ᱞᱮᱠᱟᱱ ᱜᱟᱭᱟ ᱨᱟᱡᱟ ᱫᱚ ᱱᱚᱰᱮ ᱫᱚᱨᱠᱟᱨ ᱛᱟᱞᱮ ᱵᱟᱹᱱᱩᱜ ᱟᱹᱱᱤᱡ᱾ ᱢᱮᱱ ᱫᱟᱲᱮᱭᱟᱠᱚ ᱯᱮ ᱥᱮ ᱵᱟᱝ? ᱢᱮᱱ ᱫᱟᱲᱮᱭᱟᱠᱚ ᱯᱮ ᱥᱮ ᱵᱟᱝ? ᱦᱮᱸ? ᱛᱮᱦᱮᱧ ᱟᱢ ᱱᱚᱣᱟ ᱥᱚᱝᱵᱤᱫᱷᱟᱱ ᱵᱟᱨᱮᱛᱮ ᱛᱤᱱᱟᱹᱜ ᱮᱢ ᱵᱟᱲᱟᱭᱟ? ᱟᱞᱮ ᱵᱩᱡᱷᱟᱹᱣ ᱟᱞᱮ ᱢᱮ᱾ ᱡᱩᱫᱤ ᱥᱚᱝᱵᱤᱫᱷᱟᱱ ᱢᱟ 50 ᱨᱮ ᱞᱟᱜᱟᱣ ᱠᱟᱱᱟ, ᱛᱮᱦᱮᱧ ᱮᱢ ᱞᱟᱹᱭ ᱟᱞᱮ ᱠᱟᱱᱟ, ᱩᱱ ᱥᱮᱫᱟᱭ ᱪᱮᱫᱟᱜ ᱵᱟᱢ ᱞᱟᱹᱭᱟᱫ ᱞᱮᱭᱟ? ᱠᱩᱠᱞᱤ ᱫᱚᱦᱚᱭ ᱯᱮ᱾ ᱱᱚᱰᱮ ᱚᱱᱟᱜᱮ ᱢᱮᱱᱮ ᱨᱮᱥᱴᱨᱤᱠᱥᱚᱱ ᱮᱨᱤᱭᱟ ᱠᱟᱱᱟ, ᱚᱱᱟ ᱫᱚ ᱟᱹᱛᱩ ᱨᱤᱱ ᱥᱮᱛᱟ ᱠᱚ ᱯᱟᱞᱚᱱᱮᱜᱼᱟ᱾ ᱚᱱᱟ ᱫᱚ ᱥᱚᱨᱠᱟᱨ ᱛᱤᱱᱟᱹᱜᱼᱟ? ᱥᱚᱨᱠᱟᱨ ᱦᱩᱭᱱᱟ ᱵᱟᱨᱭᱟ, ᱢᱤᱫᱴᱟᱝ ᱯᱨᱚᱥᱟᱥᱚᱱᱤᱠ ᱟᱨ ᱢᱤᱫᱴᱟᱝ ᱥᱟᱥᱚᱠ᱾ ᱟᱵᱚ ᱦᱩᱭᱱᱟ ᱯᱨᱚᱥᱟᱥᱚᱱᱤᱠ ᱨᱤᱱ, ᱟᱵᱚ ᱫᱚᱵᱚ ᱦᱩᱭᱱᱟ ᱢᱟᱹᱞᱤᱠ᱾ ᱠᱤᱱᱛᱩ ᱥᱟᱥᱚᱠ ᱫᱚᱞ ᱯᱨᱚᱥᱟᱥᱚᱱᱤᱠ ᱠᱚᱵᱡᱟ ᱠᱟᱛᱮ ᱮ ᱫᱚᱦᱚ ᱠᱟᱜ᱾ ᱚᱸᱰᱮ ᱥᱚᱨᱠᱟᱨ ᱫᱚ ᱵᱟᱨᱭᱟ, ᱚᱱᱟᱛᱮ ᱟᱵᱚ ᱦᱩᱭᱱᱟ ᱵᱚᱱ ᱥᱚᱨᱠᱟᱨ ᱨᱤᱱ ᱦᱚᱲ, ᱯᱨᱚᱥᱟᱥᱚᱱᱤᱠ ᱨᱤᱱ ᱦᱚᱲ, ᱟᱵᱚ ᱵᱚᱱ ᱦᱩᱭᱱᱟ ᱚᱱᱟᱛᱮ ᱢᱟᱹᱞᱤᱠ᱾ ᱚᱱᱟᱛᱮ ᱜᱚᱵᱷᱚᱨᱱᱢᱮᱱᱴ ᱚᱯᱷ ᱤᱱᱰᱤᱭᱟ ᱢᱮᱱ ᱞᱮᱠᱷᱟᱱ, ᱵᱷᱟᱨᱚᱛ ᱥᱚᱨᱠᱟᱨ ᱢᱮᱱ ᱞᱮᱠᱷᱟᱱ, ᱱᱩᱭ ᱟᱹᱫᱤᱵᱟᱹᱥᱤ ᱮᱜᱽᱨᱤᱢᱮᱱᱴ ᱟᱹᱞᱤᱧ ᱴᱷᱮᱱ ᱢᱮᱱᱟᱜᱼᱟ, ᱤᱱᱰᱤᱭᱟ ᱨᱮᱱᱟᱜ᱾ ᱠᱤ ᱱᱚᱰᱮ ᱨᱟᱱᱤ ᱵᱷᱤᱠᱴᱳᱨᱤᱭᱟ ᱦᱚᱸ ᱱᱚᱰᱮ ᱫᱚᱥᱠᱚᱛ ᱟᱠᱟᱫᱟᱭ ᱠᱤ ᱟᱹᱫᱤᱵᱟᱹᱥᱤ ᱫᱚ ᱛᱤᱥ ᱨᱮᱦᱚᱸ ᱟᱞᱚᱯᱮ ᱦᱚᱭᱨᱟᱱ ᱠᱚᱣᱟ᱾ ᱚᱱᱟᱛᱮ ᱡᱮᱛᱮ ᱵᱤ ᱠᱳᱨᱴ ᱯᱮᱯᱟᱨ ᱨᱮ ᱛᱮᱦᱮᱧ ᱟᱵᱚ ᱠᱩᱢᱵᱽᱲᱩ ᱠᱟᱛᱮ ᱠᱚ ᱨᱮᱡᱮᱫ ᱵᱚᱱᱟ, ᱡᱟᱦᱟᱸ ᱠᱤ ᱠᱳᱨᱴ ᱯᱮᱯᱟᱨ ᱨᱮ ᱚᱞ ᱟᱠᱟᱱ ᱧᱮᱞ ᱯᱮ, ᱤᱱᱰᱤᱭᱟ ᱱᱚᱱ ᱡᱩᱰᱤᱥᱤᱭᱟᱞ᱾ ᱤᱱᱰᱤᱭᱟ ᱱᱚᱱ ᱡᱩᱰᱤᱥᱤᱭᱟᱞ᱾ ᱱᱚᱰᱮ ᱨᱟᱱᱤ ᱵᱷᱤᱠᱴᱳᱨᱤᱭᱟ ᱫᱚᱥᱠᱚᱛ ᱦᱚᱸ ᱢᱮᱱᱟᱜ᱾ ᱟᱨ ᱱᱚᱰᱮ ᱡᱮᱛᱮ ᱡᱟᱹᱛᱤ ᱯᱨᱚᱢᱟᱬ ᱯᱚᱛᱨᱚ ᱱᱩᱭ ᱢᱟᱹᱡᱷᱤ ᱜᱮ ᱤᱥᱩᱭᱟᱭ, ᱛᱚᱦᱥᱤᱞᱫᱟᱨ ᱫᱚ ᱵᱟᱝᱟ᱾ ᱚᱱᱟ ᱨᱮᱱᱟᱜ ᱯᱷᱚᱨᱢ ᱯᱷᱚᱨᱢᱟᱴ ᱟᱞᱮ ᱴᱷᱮᱱ ᱢᱮᱱᱟᱜᱼᱟ᱾ ᱟᱵᱚᱣᱟᱜ ᱟᱭᱰᱮᱱᱴᱤᱴᱤ ᱠᱟᱨᱰ ᱦᱩᱭᱱᱟ ᱱᱚᱜᱼᱚᱭ, ᱠᱷᱟᱹᱞᱤ SC Bharat ᱥᱚᱨᱠᱟᱨ ᱚᱞ ᱞᱮᱠᱷᱟᱱ ᱱᱚᱝᱠᱟ ᱟᱭᱰᱤ ᱠᱟᱨᱰ ᱯᱮ ᱞᱟᱜᱟᱣ ᱠᱟᱜᱼᱟ, ᱜᱚᱴᱟ ᱯᱮ ᱫᱟᱬᱟᱱᱟ, ᱵᱤᱱᱫᱟᱥ ᱯᱮ ᱫᱟᱬᱟᱱᱟ᱾ SC Bharat ᱥᱚᱨᱠᱟᱨ ᱢᱚᱛᱞᱚᱵ ᱟᱱᱴᱤ ᱠᱷᱨᱤᱥᱴ᱾ ᱟᱯ ᱴᱩ ᱰᱮᱴ ᱰᱚᱠᱩᱢᱮᱱᱴ ᱥᱟᱵ ᱠᱟᱛᱮ ᱟᱞᱮ ᱫᱚ ᱤᱧᱟᱹᱜ ᱠᱟᱛᱷᱟ ᱛᱮᱜᱮᱧ ᱞᱟᱹᱭ ᱠᱮᱫ, ᱫᱤᱥᱚᱢ ᱫᱚ ᱵᱟᱭ ᱪᱟᱹᱞᱩᱜ ᱠᱟᱱᱟ, ᱟᱹᱭᱤᱱ ᱛᱮᱜᱮ ᱫᱤᱥᱚᱢ ᱪᱟᱹᱞᱩᱜ ᱠᱟᱱᱟ, ᱟᱨ ᱚᱱᱟ ᱟᱹᱭᱤᱱ ᱜᱮᱞᱮ ᱯᱨᱚᱪᱟᱨᱮᱜᱼᱟ ᱟᱞᱮ ᱫᱚ᱾ ᱡᱮᱛᱮ ᱵᱮᱲᱮ ᱱᱚᱣᱟ ᱡᱤᱱᱤᱥᱴᱟ ᱦᱮᱡ ᱮᱱᱟ, ᱟᱠᱚ ᱠᱚ ᱠᱮᱥ ᱞᱟᱜ ᱛᱟᱦᱮᱸ ᱡᱚᱜ, ᱫᱤᱠᱩ ᱯᱟᱹᱨᱤ ᱠᱚ ᱠᱮᱥ ᱞᱟᱜᱼᱟ ᱠᱤ ᱟᱞᱮ ᱦᱚᱸ ᱵᱷᱟᱨᱚᱛ ᱵᱚᱨᱥᱚ ᱨᱮᱱ ᱯᱩᱭᱞᱩ ᱦᱚᱲ ᱠᱟᱱᱟᱞᱮ ᱢᱮᱱᱛᱮ᱾ ᱟᱠᱚ ᱦᱚᱸᱠᱚ ᱠᱮᱥ ᱞᱟᱜᱼᱟ ᱥᱩᱯᱨᱤᱢ ᱠᱳᱨᱴ, ᱠᱤᱱᱛᱩ ᱥᱩᱯᱨᱤᱢ ᱠᱳᱨᱴ 2011 ᱡᱟᱱᱩᱣᱟᱨᱤ 5 ᱛᱟᱹᱨᱤᱠᱷ ᱱᱚᱰᱮ ᱨᱟᱭ ᱮ ᱮᱢᱟᱫ ᱠᱚᱣᱟ, ᱟᱵᱚ ᱟᱹᱫᱤᱵᱟᱹᱥᱤ ᱨᱟᱭ ᱮ ᱮᱢᱟᱫ ᱵᱚᱱᱟ᱾ ᱟᱵᱚ ᱨᱟᱭ ᱮ ᱮᱢᱟᱫ ᱵᱚᱱᱟ ᱠᱤ ᱱᱚᱰᱮ ᱚᱞ ᱠᱮᱜᱼᱟᱭ, Original inhabitant of India, Adivasi, others ᱞᱩᱴᱮᱨᱟ᱾ ᱚᱱᱟ ᱛᱮᱠᱚ ᱟᱹᱜᱤᱞ ᱦᱟᱯᱲᱟᱢ ᱫᱚᱠᱚ ᱧᱩᱛᱩᱢ ᱞᱮᱫ ᱠᱚᱣᱟ ᱫᱤᱠᱩ, ᱢᱚᱛᱞᱚᱵ ᱫᱤᱥᱚᱢ ᱠᱩᱢᱵᱽᱲᱩ᱾ ᱥᱩᱯᱨᱤᱢ ᱠᱳᱨᱴ ᱡᱟᱡᱽᱢᱮᱱᱴ 2011 ᱡᱟᱱᱩᱣᱟᱨᱤ 5 ᱡᱟᱡᱽᱢᱮᱱᱴ᱾ ᱡᱟᱦᱟᱸ ᱡᱟᱡᱽᱢᱮᱱᱴ ᱮ ᱮᱢ ᱠᱮᱜᱼᱟ, ᱥᱟᱸᱜᱮ ᱥᱟᱝ ᱥᱚᱨᱠᱟᱨ ᱠᱚ ᱯᱟᱞᱴᱤ ᱠᱮᱜᱼᱟ, ᱵᱤᱡᱮᱯᱤ ᱥᱚᱨᱠᱟᱨ ᱠᱚ ᱮᱢᱟ ᱫᱮᱭᱟ᱾ ᱚᱱᱟ ᱞᱟᱹᱜᱤᱫ ᱛᱮ ᱱᱚᱰᱮ ᱵᱤᱡᱮᱯᱤ ᱥᱚᱨᱠᱟᱨ ᱪᱮᱫ ᱮ ᱪᱤᱠᱟᱹ ᱠᱮᱜᱼᱟ ᱠᱤ ᱱᱚᱰᱮ ᱤᱱᱰᱤᱭᱟ ᱨᱮ ᱥᱤᱮᱮ ᱞᱟᱹᱜᱩᱭ ᱢᱟ, ᱥᱤᱮᱮ ᱞᱮᱠᱷᱟᱱ ᱟᱵᱚ ᱜᱚᱲᱚᱢ ᱦᱟᱲᱟᱢ ᱫᱟᱫᱟ ᱦᱟᱲᱟᱢᱟᱜ ᱡᱟᱹᱛᱤ ᱯᱨᱚᱢᱟᱬ ᱯᱚᱛᱨᱚ ᱟᱵᱚ ᱵᱚᱱ ᱵᱟᱝᱟ, ᱡᱟᱹᱛᱤ ᱯᱨᱚᱢᱟᱬ ᱯᱚᱛᱨᱚ ᱵᱟᱵᱚᱱ ᱮᱢ ᱫᱟᱲᱮᱭᱟᱜᱼᱟ, ᱠᱟᱥᱴ ᱥᱟᱨᱴᱤᱯᱷᱤᱠᱮᱴ᱾ ᱠᱤ ᱠᱚᱝᱜᱨᱮᱥ ᱵᱟᱭ ᱫᱟᱲᱮᱭᱟᱜ ᱠᱟᱱᱟ, ᱵᱤᱡᱮᱯᱤ ᱵᱟᱭ ᱮᱢᱟ, ᱡᱚᱭ ᱥᱨᱤ ᱨᱟᱢ ᱠᱟᱛᱮ ᱱᱩᱠᱩ ᱥᱟᱞᱟᱜ ᱵᱚᱱ ᱟᱹᱫᱤᱵᱟᱹᱥᱤ ᱵᱚᱱ ᱠᱚᱵᱽᱡᱟ ᱠᱚᱣᱟ᱾ ᱠᱤᱱᱛᱩ ᱟᱹᱫᱤᱵᱟᱹᱥᱤ ᱜᱮ ᱟᱡᱟᱜ ᱴᱟᱸᱜᱟ ᱨᱮ ᱰᱟᱸᱰᱚᱢ ᱵᱚᱱ ᱥᱟᱡᱟᱣ ᱠᱟᱱᱟ᱾ ᱟᱯ ᱴᱩ ᱰᱮᱴ ᱨᱮᱠᱚᱨᱰ᱾ ᱚᱱᱟᱛᱮ ᱡᱟᱦᱟᱸ ᱨᱮᱜᱮ ᱯᱟᱹᱱᱰᱩᱨᱟᱢ ᱦᱮᱢᱵᱨᱚᱢ ᱵᱚᱞᱚᱱ ᱫᱚ ᱠᱟᱹᱡ ᱠᱚ ᱛᱟᱨ ᱛᱟᱨᱟᱜᱼᱟ, ᱟᱹᱰᱤ ᱵᱷᱟᱹᱵᱤ ᱪᱤᱱᱛᱟᱹ ᱠᱟᱛᱮ ᱠᱚ ᱦᱚᱦᱚᱣᱟᱭᱟ᱾ ᱚᱛᱤ ᱵᱤᱯᱚᱫ ᱠᱚ ᱯᱟᱲᱟᱣ ᱞᱮᱱᱠᱷᱟᱱ ᱠᱚ ᱦᱚᱦᱚᱭᱟ, ᱵᱟᱝᱠᱷᱟᱱ ᱯᱟᱹᱱᱰᱩᱨᱟᱢᱟᱜ ᱡᱚᱨᱩᱨᱚᱛ ᱫᱚ ᱵᱟᱝ᱾ ᱟᱵᱚ ᱫᱚ ᱟᱵᱚ ᱜᱮ, ᱥᱮ ᱵᱟᱝᱟ? ᱭᱟ, ᱞᱩᱵᱤᱱ ᱦᱟᱲᱟᱢ ᱫᱚ ᱡᱚᱛᱚᱭ ᱮᱢᱟᱵᱚᱱ ᱠᱟᱱᱟ, ᱪᱮᱫ ᱫᱚᱨᱠᱟᱨ ᱱᱚᱣᱟ ᱠᱚᱫᱚ ᱪᱮᱫᱚᱜ ᱨᱮᱱᱟᱜ? ᱦᱮᱸ? ᱤᱱᱟᱹ ᱠᱷᱟᱱ ᱜᱮ ᱟᱯᱮ ᱯᱮ ᱵᱩᱡᱷᱟᱹᱣ ᱜᱚᱫ ᱠᱟᱫᱟ᱾ ᱤᱱᱟᱹ ᱠᱷᱟᱱ ᱜᱮᱯᱮ ᱵᱩᱡᱷᱟᱹᱣ ᱜᱚᱫ ᱠᱟᱫᱟ᱾ ᱚᱱᱟ ᱞᱟᱹᱜᱤᱫ ᱛᱮ ᱩᱲᱤᱥᱥᱟ ᱪᱮᱫ ᱵᱷᱟᱨᱚᱛ ᱫᱤᱥᱚᱢ ᱪᱟᱹᱞᱩᱜ ᱠᱟᱱᱟ ᱴᱨᱟᱭᱵᱮᱞ ᱯᱷᱟᱱᱰ ᱛᱮ, ᱟᱹᱫᱤᱵᱟᱹᱥᱤᱭᱟᱜ ᱴᱟᱠᱟ ᱛᱮ ᱵᱷᱟᱨᱚᱛ ᱫᱤᱥᱚᱢ ᱪᱟᱹᱞᱩᱜ ᱠᱟᱱᱟ᱾ ᱠᱤᱱᱛᱩ ᱟᱵᱚᱣᱟᱜ ᱦᱳᱥ ᱜᱮ ᱵᱟᱹᱪᱩᱜ ᱟᱹᱱᱤᱡ, ᱦᱳᱥ ᱜᱮ ᱵᱟᱹᱪᱩᱜ ᱟᱹᱱᱤᱡ᱾ ᱛᱤᱥ ᱦᱳᱥ ᱛᱮᱵᱚᱱ ᱦᱤᱡᱩᱜᱼᱟ, ᱛᱤᱥ ᱵᱚᱱ ᱢᱩᱪᱟᱹᱫᱚᱜᱼᱟ, ᱫᱷᱚᱨᱚᱢ, ᱡᱟᱹᱛᱤ, ᱥᱟᱶᱛᱟ, ᱥᱚᱢᱟᱡᱽ ᱛᱤᱥ ᱵᱚᱱ ᱢᱩᱪᱟᱹᱫᱚᱜᱼᱟ, ᱯᱟᱞᱮ ᱤᱱ ᱦᱤᱞᱳᱜ ᱵᱚᱱ ᱵᱩᱡᱷᱟᱹᱣᱟ᱾ ᱚᱱᱟᱛᱮ ᱵᱚᱭᱦᱟ, ᱢᱤᱥᱨᱟ ᱠᱚ, ᱟᱭᱳ ᱠᱚ, ᱵᱟᱵᱟ ᱠᱚ, ᱪᱮᱸᱜᱷᱟᱜ ᱛᱟᱵᱚᱱ ᱯᱮ, ᱮᱵᱷᱮᱱᱚᱜ ᱛᱟᱵᱚᱱ ᱯᱮ, ᱮᱵᱷᱮᱱᱚᱜ ᱛᱟᱵᱚᱱ ᱯᱮ᱾ ᱱᱩᱭ ᱫᱷᱟᱹᱨᱛᱤ ᱟᱭᱳ ᱨᱟᱜᱮᱜᱼᱟ, ᱱᱩᱭ ᱫᱷᱟᱹᱨᱛᱤ ᱟᱭᱳ ᱵᱚᱱ ᱵᱟᱧᱪᱟᱣᱮᱭᱟ᱾ ᱛᱚᱵᱮ ᱡᱟᱭ ᱠᱤᱱᱟ ᱟᱵᱚ ᱵᱚᱱ ᱱᱚᱰᱮ ᱵᱚᱱ ᱧᱟᱢ ᱫᱟᱲᱮᱭᱟᱜᱼᱟ ᱢᱩᱠᱛᱤ, ᱵᱟᱝᱠᱷᱟᱱ ᱫᱚ ᱢᱩᱠᱛᱤ ᱵᱟᱵᱚᱱ ᱧᱟᱢ ᱫᱟᱲᱮᱭᱟᱜᱼᱟ ᱟᱵᱚ᱾ ᱡᱚᱛᱚ ᱡᱤᱱᱤᱥ ᱢᱮᱱᱟᱜᱼᱟ᱾ ᱛᱮᱦᱮᱧ ᱚᱱᱟ ᱛᱟᱦᱮᱸ ᱛᱩᱞᱩᱡ ᱟᱵᱚ ᱪᱮᱫᱟᱜ ᱱᱚᱝᱠᱟ ᱠᱚᱠᱞᱚ ᱞᱮᱠᱟ ᱵᱚᱱ ᱛᱟᱦᱮᱱ ᱠᱟᱱᱟ? ᱱᱚᱣᱟ ᱜᱮ ᱡᱩᱫᱤ ᱫᱤᱠᱩᱣᱟᱜ ᱱᱚᱣᱟ ᱮᱨᱤᱭᱟ ᱨᱮ ᱛᱟᱦᱮᱸ ᱠᱚᱜᱼᱟ, ᱟᱵᱚ ᱦᱚᱸ ᱛᱷᱩ ᱠᱟᱛᱮ ᱠᱚ ᱡᱟᱞ ᱦᱚᱪᱚ ᱠᱮᱵᱚᱱᱟ ᱦᱩᱱᱟᱹᱝ᱾ ᱱᱚᱝᱠᱟ ᱨᱮ ᱛᱚ ᱠᱚ ᱱᱚᱝᱠᱟᱭᱮᱫ ᱵᱚᱱ ᱜᱮᱭᱟ᱾ ᱦᱮᱸ? ᱱᱟᱥᱮ ᱠᱟᱹᱡ ᱱᱩᱠᱩ ᱠᱟᱹᱡ ᱠᱟᱹᱡ ᱜᱤᱫᱽᱨᱟᱹ ᱫᱟᱭᱟ ᱟᱠᱚ ᱯᱮ, ᱱᱩᱠᱩᱣᱟᱜ ᱵᱷᱚᱵᱤᱥᱥᱚᱛ ᱯᱩᱨᱟᱹ ᱵᱚᱱ ᱧᱩᱛᱟᱹᱛ ᱦᱚᱴᱚ ᱠᱟᱜ ᱠᱟᱱᱟ᱾ ᱞᱟᱹᱭ ᱛᱮᱦᱚᱸ ᱵᱟᱭ ᱪᱟᱵᱟᱜᱼᱟ, ᱩᱱᱟᱹᱝ ᱡᱟᱡᱽᱢᱮᱱᱴ ᱢᱮᱱᱟᱜᱼᱟ, ᱩᱱᱟᱹᱝ ᱯᱨᱚᱠᱟᱨ ᱟᱵᱚ ᱥᱟᱞᱟᱜ ᱥᱩᱵᱤᱫᱷᱟ ᱢᱮᱱᱟᱜᱼᱟ ᱦᱚᱲᱢᱚ ᱥᱩᱨᱚᱠᱠᱷᱟ ᱞᱟᱹᱜᱤᱫ᱾ ᱵᱮ ᱢᱟᱹᱡᱷᱤ, ᱵᱮ ᱠᱩᱞᱦᱚ, ᱵᱮ ᱢᱩᱸᱰᱟ, ᱵᱮ ᱵᱷᱩᱭᱟᱸ, ᱤᱱᱟᱹᱝ ᱦᱚᱸ ᱵᱟᱭ ᱵᱮᱵᱚᱦᱟᱨ ᱫᱟᱲᱮᱭᱟᱜᱼᱟ᱾ ᱫᱟᱞ ᱢᱟ ᱫᱩᱨᱚᱨ ᱠᱟᱛᱷᱟ, ᱡᱚᱴᱮᱫ ᱢᱟ ᱫᱩᱨᱚᱨ ᱠᱟᱛᱷᱟ᱾ ᱢᱟᱱᱮ ᱟᱹᱭᱤᱱ ᱡᱩᱫᱤ ᱟᱹᱵᱤᱱᱮ ᱡᱚᱴᱮᱫ ᱠᱮᱫ ᱵᱤᱱᱟ, ᱡᱩᱫᱤ ᱢᱟᱹᱡᱷᱤ ᱢᱮᱛᱟᱫ ᱵᱤᱱᱟ, ᱡᱩᱫᱤ ᱥᱟᱱᱛᱟᱲᱮ ᱢᱮᱛᱟᱫ ᱵᱤᱱᱟ, ᱡᱩᱫᱤ ᱟᱹᱫᱤᱵᱟᱹᱥᱤ ᱢᱮᱱᱟ, FIR ᱡᱩᱫᱤ ᱵᱤᱱ ᱮᱢᱟ, FIR ᱡᱩᱫᱤ ᱢᱤᱫᱴᱟᱝ ᱵᱤᱱ ᱮᱢᱟ, ᱱᱚᱰᱮ ᱢᱟᱱᱦᱟᱹᱱᱤ, ᱡᱮᱦᱮᱛᱩ ᱟᱠᱚ ᱥᱚᱢᱟᱡᱽ ᱨᱮ ᱡᱩᱫᱤ ᱚᱠᱚᱭ ᱡᱩᱫᱤ ᱡᱚᱴᱮᱫ ᱮᱭᱟᱭ, ᱩᱱᱤ ᱡᱟᱹᱛᱤ ᱛᱟᱞᱟᱛᱮ ᱦᱩᱭᱟᱭᱟ᱾ ᱟᱡ ᱩᱱᱤ ᱟᱹᱫᱤᱵᱟᱹᱥᱤ ᱴᱷᱮᱱ ᱩᱱᱟᱹᱜ ᱯᱩᱭᱥᱟᱹ ᱵᱟᱹᱪᱩᱜ ᱟᱹᱱᱤᱡ, ᱟᱡᱟᱜ ᱥᱚᱢᱟᱡᱽ ᱨᱮ ᱵᱟᱠᱚ ᱢᱮᱥᱟᱭᱟ, ᱛᱟᱦᱞᱮ ᱩᱱᱤ ᱫᱚ ᱮᱴᱟᱜ ᱥᱚᱢᱟᱡᱽ ᱥᱟᱞᱟᱜ ᱦᱚᱸ ᱵᱟᱭ ᱵᱟᱧᱪᱟᱣ ᱫᱟᱲᱮᱭᱟᱜᱼᱟ᱾ ᱚᱱᱟ ᱠᱷᱟᱹᱛᱤᱨ ᱛᱮ ᱱᱚᱰᱮ ᱥᱚᱨᱠᱟᱨ ᱚᱱᱠᱟ ᱢᱟᱱᱦᱟᱹᱱᱤ ᱫᱚᱦᱚ ᱠᱮᱜᱼᱟ᱾ ᱟᱹᱭᱤᱱ ᱨᱮ ᱡᱷᱚᱛᱚ ᱡᱟᱹᱛᱤ ᱠᱷᱚᱱ ᱥᱮᱬᱟ ᱨᱮ ᱫᱚᱦᱚ ᱠᱮᱫᱮᱭᱟᱭ ᱡᱮ ᱟᱹᱫᱤᱵᱟᱹᱥᱤ ᱡᱩᱫᱤ ᱚᱠᱚᱭ ᱡᱚᱴᱮᱫᱮᱭᱟ, ᱩᱱᱤ ᱢᱟᱱᱦᱟᱹᱱᱤ ᱮᱢᱚᱜᱼᱟᱭ᱾ ᱚᱠᱟ ᱞᱮᱠᱟᱭ ᱤᱭᱟᱹ ᱠᱟᱭᱟ, 50,000 ᱠᱷᱚᱱ 5 ᱞᱟᱠᱷ ᱴᱟᱠᱟᱭ ᱮᱢᱟᱭᱟ᱾ ᱛᱮᱦᱮᱧ ᱡᱚ ᱠᱳᱴᱟ ᱵᱚᱱ ᱧᱟᱢ ᱟᱠᱟᱜᱼᱟ, ᱚᱱᱟ ᱠᱳᱴᱟ ᱫᱚ ᱪᱟᱹᱠᱨᱤ ᱵᱚᱱ ᱧᱟᱢ ᱟᱠᱟᱜᱼᱟ, ᱚᱱᱟ ᱡᱩᱫᱤ ᱢᱤᱫ ᱫᱤᱱ ᱩᱪᱪᱷᱮᱫᱚᱜᱼᱟ, ᱢᱮᱱᱟ ᱯᱮ ᱡᱮᱱᱟᱨᱮᱞ ᱨᱮᱦᱚᱸ ᱛᱟᱞᱮ ᱧᱟᱢᱮᱜᱼᱟ᱾ ᱢᱤᱫ ᱫᱷᱟᱣ ᱩᱪᱪᱷᱮᱫ ᱞᱮᱱᱠᱷᱟᱱ ᱚᱱᱟ ᱨᱮᱱᱟᱜ ᱤᱢᱯᱚᱨᱴᱮᱱᱴ ᱟᱫᱚ ᱵᱟᱠᱚ ᱮᱢᱟᱜᱼᱟ᱾ ᱥᱮᱫᱟᱭ ᱵᱚᱱ ᱛᱟᱦᱮᱸ ᱠᱟᱱᱟ ᱨᱮᱸᱜᱮᱡ ᱜᱩᱛᱤ ᱠᱟᱹᱲᱢᱤ, ᱱᱤᱛᱚᱜ ᱠᱚ ᱫᱚᱦᱚ ᱵᱚᱱᱟ ᱚᱞᱚᱜ ᱜᱩᱛᱤ ᱠᱟᱹᱲᱢᱤ᱾ ᱪᱮ ᱵᱟᱝᱟ? ᱠᱟᱴᱟᱣ ᱠᱷᱟᱱ ᱠᱟᱴᱟᱜ ᱢᱮ, ᱵᱟᱝᱠᱷᱟᱱ ᱵᱟᱝ ᱟᱭ ᱢᱮᱛᱟᱢᱟ᱾ ᱚᱱᱟ ᱞᱟᱹᱜᱤᱫ ᱪᱮᱫᱟᱜ ᱡᱷᱚᱛᱚ ᱠᱚ ᱯᱨᱟᱭᱵᱷᱮᱴ ᱪᱟᱵᱟᱭᱟ? ᱪᱮᱫᱟᱜ ᱡᱷᱚᱛᱚ ᱠᱚ ᱯᱨᱟᱭᱵᱷᱮᱴ ᱪᱟᱵᱟᱭᱮᱫᱼᱟ? ᱡᱷᱚᱛᱚ ᱨᱮᱞ ᱯᱨᱟᱭᱵᱷᱮᱴ, ᱩᱰᱟᱹᱱ ᱯᱨᱟᱭᱵᱷᱮᱴ, ᱵᱮᱝᱠ ᱯᱨᱟᱭᱵᱷᱮᱴ᱾ ᱫᱩᱱᱤᱭᱟᱹ ᱪᱮᱫ ᱞᱮᱠᱟ ᱪᱟᱹᱞᱩᱜ ᱠᱟᱱᱟ, ᱫᱩᱱᱤᱭᱟᱹ ᱥᱟᱞᱟᱜ ᱦᱚᱸ ᱠᱟᱹᱡ ᱛᱟᱞᱢᱮᱞ ᱠᱟᱛᱮ ᱛᱟᱲᱟᱢ ᱫᱚᱨᱠᱟᱨ᱾ ᱴᱷᱤᱠ ᱜᱮᱭᱟ, ᱢᱟ ᱛᱚᱵᱮ ᱴᱷᱤᱠ ᱯᱮ ᱵᱩᱡᱷᱟᱹᱣ ᱠᱮᱫ ᱠᱷᱟᱱ ᱴᱷᱤᱠ ᱜᱮᱭᱟ, ᱟᱨ ᱴᱷᱤᱠ ᱵᱟᱯᱮ ᱵᱩᱡᱷᱟᱹᱣ ᱠᱷᱟᱱ ᱥᱟᱢᱱᱟ ᱨᱮᱜᱮ ᱮᱜᱮᱨ ᱨᱚᱦᱮᱫ ᱜᱚᱫ ᱠᱟᱞᱮ ᱯᱮ, ᱯᱟᱹᱪᱷᱞᱟᱹ ᱨᱮᱫᱚ ᱵᱟᱞᱮ ᱟᱸᱡᱚᱢᱟ᱾ ᱫᱷᱚᱱᱭᱚᱵᱟᱫ᱾ ᱮᱱᱟᱝ ᱠᱷᱚᱱ ᱡᱚᱛᱚ ᱦᱚᱲ ᱜᱮᱞᱮ ᱞᱟᱹᱭᱮᱫ, ᱠᱚᱢᱤᱴᱤ ᱤᱛᱟᱹ, ᱱᱚᱣᱟ ᱡᱚ ᱠᱳᱢᱯᱟᱱᱤ ᱠᱚ ᱦᱤᱡᱩᱜ ᱠᱟᱱᱟ, ᱩᱱᱠᱩ ᱫᱚ ᱱᱚᱣᱟ ᱠᱚᱨᱮ ᱡᱟᱭᱜᱟ ᱫᱚ ᱢᱤᱫ ᱯᱨᱚᱠᱟᱨ ᱫᱚ ᱟᱠᱚᱣᱟᱜ ᱦᱩᱭ ᱠᱟᱱᱟ᱾ ᱢᱤᱫᱴᱟᱝ ᱠᱟᱛᱷᱟᱧ ᱞᱟᱹᱭᱟ, ᱱᱚᱣᱟ ᱠᱚᱨᱮ ᱚᱠᱚᱭ ᱠᱚ ᱰᱟᱹᱦᱤ ᱠᱚᱨᱮ ᱪᱮᱫ ᱠᱚᱯᱮ ᱨᱚᱦᱚᱭ ᱦᱚᱪᱚ ᱟᱠᱟᱫ ᱠᱚᱣᱟ? ᱛᱚ ᱡᱩᱫᱤ ᱯᱮ ᱨᱚᱦᱚᱭ ᱦᱚᱪᱚ ᱟᱠᱟᱫ ᱠᱚᱣᱟ, ᱮᱱᱠᱷᱟᱱ ᱚᱱᱟ ᱫᱚ ᱞᱮᱱᱰ ᱵᱮᱝᱠ ᱛᱮ ᱪᱟᱞᱟᱣ ᱦᱩᱭᱮᱱ ᱛᱟᱯᱮ ᱚᱱᱟ ᱡᱟᱭᱜᱟ ᱫᱚ, ᱟᱫᱚ ᱟᱯᱮ ᱴᱷᱮᱱ ᱫᱚ ᱵᱟᱹᱪᱩᱜ ᱟᱹᱱᱤᱡ᱾ ᱚᱱᱟ ᱨᱤᱱᱤᱡ ᱵᱷᱚᱠᱛᱚ ᱵᱷᱩᱜᱤ ᱦᱩᱭᱩᱜ ᱠᱟᱹᱱᱟᱹᱧ ᱤᱧ ᱱᱤᱡᱮ᱾ ᱫᱟᱨᱮ ᱨᱚᱦᱚᱭ ᱧᱩᱛᱩᱢ ᱠᱚᱛᱮ ᱦᱟᱱᱟ ᱦᱩᱭᱩᱜᱼᱟ, ᱱᱟᱣᱟ ᱦᱩᱭᱩᱜᱼᱟ, ᱟᱨ ᱵᱷᱮᱰᱨᱟ ᱫᱟᱨᱮ ᱠᱚ ᱨᱚᱦᱚᱭ ᱦᱚᱪᱚ ᱠᱮᱫ ᱠᱚᱣᱟ, ᱪᱮᱫ ᱰᱤᱡᱮᱞ ᱥᱩᱱᱩᱢ ᱚᱰᱚᱠᱚᱜᱼᱟ, ᱟᱨ ᱢᱟᱱᱮ ᱵᱤᱵᱷᱤᱱᱱᱚ ᱯᱨᱚᱠᱟᱨ ᱱᱚᱜᱼᱚ ᱱᱚᱝᱠᱟᱱ ᱡᱚ ᱡᱟᱭᱜᱟ ᱟᱠᱣᱟᱨ ᱠᱟᱛᱮ, ᱢᱟᱱᱮ ᱚᱠᱚᱭ ᱠᱚᱣᱟᱜ ᱯᱩᱲᱤᱭᱟᱹ ᱠᱚ ᱢᱮᱱᱟᱜᱼᱟ, ᱡᱷᱟᱹᱱᱴᱤ ᱨᱮ ᱯᱩᱭᱥᱟᱹ ᱞᱮ ᱮᱢᱟ ᱯᱮ ᱠᱟᱱᱟ, ᱦᱟᱱᱟ ᱯᱩᱭᱥᱟᱹ ᱞᱮ ᱮᱢᱟ ᱯᱮ ᱠᱟᱱᱟ, ᱱᱚᱣᱟ ᱠᱚ ᱨᱚᱦᱚᱭ ᱯᱮᱨᱮᱡ ᱯᱮ, ᱵᱮᱠᱟᱨ ᱰᱟᱹᱦᱤ ᱢᱮᱱᱟᱜᱼᱟ, ᱡᱟᱦᱟᱱᱟᱜ ᱜᱮ ᱦᱩᱭᱩᱜ ᱛᱟᱯᱮᱭᱟ᱾ ᱛᱚ ᱡᱩᱫᱤ ᱯᱮ ᱨᱚᱦᱚᱭᱟ, ᱮᱱᱠᱷᱟᱱ ᱯᱟᱴᱟ ᱡᱮᱨᱚᱠᱥ ᱢᱩᱴᱷᱮ ᱟᱞᱚᱯᱮ ᱮᱢᱟ᱾ ᱯᱟᱴᱟ ᱡᱮᱨᱚᱠᱥ ᱵᱟᱯᱮ ᱮᱢ ᱞᱮᱠᱷᱟᱱ ᱩᱱᱠᱩ ᱦᱚᱸ ᱵᱟᱠᱚ ᱨᱚᱦᱚᱭᱟ᱾ ᱤᱱᱟᱹ ᱴᱷᱤᱠᱟᱹ ᱠᱟᱜ ᱯᱮ᱾ ᱛᱚ ᱚᱱᱟᱛᱮ, ᱛᱚ ᱚᱱᱟ ᱨᱚᱦᱚᱭ ᱯᱷᱚᱦᱚᱭ ᱵᱟᱝᱟ, ᱫᱟᱲᱮᱭᱟᱜ ᱠᱷᱟᱱ ᱫᱚᱯᱮ, ᱪᱟᱨᱟ ᱧᱟᱢᱚᱜ ᱠᱟᱱᱟ, ᱟᱯᱮ ᱛᱮ ᱨᱚᱦᱚᱭ ᱯᱮ᱾ ᱥᱚᱨᱠᱟᱨ NGO ᱯᱟᱦᱴᱟ ᱠᱷᱚᱱ ᱛᱤᱥ ᱨᱮᱦᱚᱸ ᱟᱯᱮ ᱥᱚᱦᱚᱫ ᱠᱚᱭ ᱠᱟᱛᱮ, ᱥᱟᱦᱟᱡᱽᱡᱚ ᱦᱟᱛᱟᱣ ᱠᱟᱛᱮ ᱛᱤᱥ ᱨᱮᱦᱚᱸ ᱚᱱᱟ ᱡᱟᱭᱜᱟ ᱠᱚ ᱟᱞᱚᱯᱮ ᱵᱤᱱᱚᱨᱵᱚᱭ ᱜᱤᱰᱤ ᱠᱟᱜ ᱛᱟᱯᱮ᱾ ᱤᱧ ᱱᱤᱡᱮ ᱚᱱᱟ ᱨᱤᱱᱤᱡ ᱵᱷᱚᱠᱛᱚᱵᱷᱳᱜᱤ ᱠᱟᱹᱱᱟᱹᱧ᱾ 1 ᱮᱠᱚᱨ ᱡᱟᱭᱜᱟ ᱨᱮ ᱚᱱᱮᱧ ᱞᱟᱹᱭ ᱠᱮᱫ, ᱩᱞ ᱫᱟᱨᱮᱧ ᱨᱚᱦᱚᱭ ᱞᱮᱫᱼᱟ ᱦᱚᱨᱴᱤᱠᱟᱞᱪᱟᱨ ᱥᱮᱱ ᱠᱷᱚᱱ᱾ ᱦᱮᱸ, ᱮᱵᱚᱝ ᱚᱱᱟ ᱡᱟᱭᱜᱟ ᱱᱤᱛᱚᱜ ᱯᱚᱧᱪᱟᱭᱮᱛ ᱨᱮ ᱱᱤᱞᱟᱹᱢᱚᱜ ᱠᱟᱱᱟ᱾ ᱢᱟᱱᱮ ᱱᱚᱣᱟ ᱡᱟᱭᱜᱟ ᱩᱱᱤ ᱥᱩᱯᱟᱨᱵᱷᱟᱭᱡᱟᱨ ᱱᱚᱝᱠᱟ ᱢᱤᱫᱴᱟᱝ ᱮ ᱚᱱᱟ ᱯᱞᱚᱴ ᱮ ᱮᱢ ᱠᱮᱜᱼᱟ, ᱡᱮ ᱚᱱᱟ ᱯᱞᱚᱴ ᱫᱚ ᱱᱤᱛ ᱫᱷᱟᱹᱨᱤᱡ ᱦᱚᱸ ᱟᱞᱮ ᱫᱚ ᱨᱮᱡᱤᱥᱴᱨᱤ ᱵᱟᱝ ᱦᱩᱭ ᱠᱟᱱᱟ᱾ ᱩᱱᱤ ᱢᱤᱫᱴᱟᱝ ᱯᱟᱴᱟ ᱨᱮᱱᱟᱜ ᱚᱠᱟ ᱯᱞᱚᱴ ᱪᱚ ᱮᱢ ᱟᱠᱟᱫ, ᱚᱱᱟ ᱨᱮᱱᱟᱜ ᱫᱚ ᱡᱟᱭᱜᱟ ᱯᱞᱚᱴ ᱢᱤᱫᱴᱷᱮᱱ, ᱫᱟᱨᱮ ᱵᱟᱜᱟᱱ ᱢᱤᱫᱴᱷᱮᱱ, ᱵᱟᱠᱚ ᱧᱟᱢ ᱫᱟᱲᱮᱭᱟᱜ ᱠᱟᱱᱟ ᱚᱠᱚᱭ ᱥᱚᱨᱠᱟᱨ᱾ ᱚᱱᱟ ᱨᱮᱠᱚ ᱩᱲᱩᱣᱟᱹ ᱠᱟᱱᱟ᱾ ᱵᱟᱠᱷᱟᱱ ᱥᱟᱛ ᱡᱚᱱ ᱞᱮ ᱨᱚᱦᱚᱭ ᱞᱮᱫᱟ ᱟᱞᱮ ᱯᱩᱨᱤᱱᱫᱟ ᱯᱚᱧᱪᱟᱭᱮᱛ ᱵᱮᱛᱱᱚᱴᱤ ᱵᱞᱚᱠ, ᱡᱚᱛᱚ ᱦᱚᱲᱟᱜ ᱦᱟᱥᱟ ᱱᱤᱞᱟᱹᱢᱚᱜ ᱦᱩᱭ ᱠᱟᱱᱟ᱾ ᱚᱱᱟ ᱠᱚᱫᱚ ᱟᱞᱚᱯᱮ ᱟᱥᱚᱜᱼᱟ ᱟᱞᱮᱭᱟᱜ ᱡᱟᱭᱜᱟ ᱠᱟᱱᱟ, ᱚᱱᱟ ᱫᱚ ᱟᱠᱚᱣᱟᱜ ᱦᱩᱭ ᱠᱟᱱᱟ᱾ ᱚᱱᱟ ᱫᱚ ᱞᱮᱱᱰ ᱵᱮᱝᱠ ᱠᱷᱚᱱ ᱰᱟᱭᱨᱮᱠᱴ ᱠᱚ ᱠᱤᱨᱤᱧᱟ ᱩᱱᱠᱩ ᱠᱳᱢᱯᱟᱱᱤ᱾ ᱟᱯᱮ ᱥᱟᱞᱟᱜ ᱫᱚ ᱪᱮᱫ ᱦᱚᱸ ᱥᱟᱹᱜᱟᱹᱭ ᱫᱚ ᱵᱟᱹᱱᱩᱜᱼᱟ᱾ ᱡᱟᱦᱟᱱᱟᱜ ᱵᱟᱲᱟᱭ ᱥᱟᱱᱟ ᱯᱮ ᱠᱷᱟᱱ ᱡᱚᱛᱚᱣᱟᱜ ᱜᱮ ᱠᱚᱢᱤᱴᱤ ᱯᱟᱦᱴᱟ ᱠᱷᱚᱱ ᱯᱮ ᱥᱟᱦᱟᱡᱽᱡᱚ ᱯᱮ ᱧᱟᱢ ᱜᱮᱭᱟ᱾ ᱛᱚ ᱤᱱᱟᱹ ᱢᱮᱱ ᱠᱟᱛᱮ ᱜᱮ ᱢᱟ ᱱᱚᱰᱮ ᱜᱤᱧ ᱢᱩᱪᱟᱹᱫ ᱮᱫᱟ᱾ ᱡᱟᱭ ᱯᱮᱥᱟ! ᱡᱟᱭ ᱯᱮᱥᱟ! ᱵᱟᱵᱟ ᱛᱤᱞᱠᱟᱹ ᱡᱟᱭ ᱡᱤᱱ! ᱵᱟᱵᱟ ᱛᱤᱞᱠᱟᱹ ᱡᱟᱭ ᱡᱤᱱ! ᱵᱟᱵᱟ ᱛᱤᱞᱠᱟᱹ ᱡᱟᱭ ᱡᱤᱱ! ᱥᱤᱫᱩ ᱠᱟᱹᱱᱦᱩ ᱪᱟᱸᱫ ᱵᱷᱟᱭᱨᱳ ᱯᱷᱩᱞᱳ ᱡᱷᱟᱱᱳ ᱡᱟᱭ ᱡᱤᱱ! ᱥᱤᱫᱩ ᱠᱟᱹᱱᱦᱩ ᱪᱟᱸᱫ ᱵᱷᱟᱭᱨᱳ ᱯᱷᱩᱞᱳ ᱡᱷᱟᱱᱳ ᱡᱟᱭ ᱡᱤᱱ! ᱥᱤᱫᱩ ᱠᱚᱜᱮ ᱟᱨ ᱡᱚᱦᱟᱨ᱾